ᱥᱟᱱᱟᱢ ᱠᱚᱜᱮ ᱡᱚᱦᱟᱨ᱾ ᱟᱨ ᱛᱮᱦᱮᱧ ᱱᱚᱰᱮ ᱡᱷᱟᱲᱜᱨᱟᱢ ᱦᱮᱡ ᱦᱩᱭ ᱠᱟᱱᱟ᱾ ᱡᱷᱟᱲᱜᱨᱟᱢ ᱡᱮᱞᱟ ᱡᱟᱦᱟᱸ ᱢᱟᱨᱠᱮᱴ ᱨᱮ ᱡᱟᱦᱟᱸ ᱮᱱᱛᱮ ᱢᱟᱜ ᱢᱚᱬᱮ ᱦᱩᱭᱩᱜ ᱠᱟᱱᱟ, ᱛᱚ ᱱᱚᱰᱮᱧ ᱦᱮᱡ ᱥᱮᱴᱮᱨ ᱟᱠᱟᱱᱟ᱾ ᱟᱨ ᱱᱚᱰᱮ ᱦᱮᱡ ᱥᱮᱴᱮᱨ ᱠᱟᱛᱮ ᱱᱚᱰᱮ ᱟᱵᱚ ᱢᱟᱱᱮ ᱵᱤᱱᱛᱤ ᱜᱩᱨᱩ ᱵᱚᱱ ᱧᱟᱢ ᱟᱠᱟᱫᱮᱭᱟ ᱟᱵᱚ ᱛᱟᱞᱟᱨᱮ᱾ ᱟᱨ ᱱᱩᱭ ᱫᱚ ᱱᱟᱜ ᱠᱷᱟᱱ ᱜᱚᱴᱟ ᱫᱤᱥᱚᱢ ᱦᱚᱲ ᱥᱟᱱᱟᱢ ᱦᱚᱲ ᱠᱚ ᱴᱷᱤᱠᱟᱹᱭᱮᱭᱟ, ᱟᱹᱰᱤ ᱟᱹᱰᱤ ᱡᱟᱭᱜᱟ ᱪᱟᱞᱟᱣ ᱟᱠᱟᱱᱟᱭ, ᱧᱮᱞ ᱦᱚᱸᱵᱚᱱ ᱧᱮᱞ ᱠᱟᱫᱮ ᱜᱮᱭᱟ᱾ ᱟᱨ ᱛᱮᱦᱮᱧ ᱤᱧ ᱱᱚᱣᱟ ᱥᱟᱢᱟᱝ ᱨᱮ ᱧᱟᱢ ᱠᱟᱛᱮ ᱤᱧ ᱦᱚᱸ ᱟᱹᱰᱤ ᱨᱟᱹᱥᱠᱟᱹᱧ ᱵᱩᱡᱷᱟᱹᱣ ᱮᱫᱟ᱾ ᱟᱨ ᱢᱚᱱᱮ ᱵᱟᱹᱧ ᱥᱟᱢᱵᱲᱟᱣ ᱫᱟᱲᱮᱭᱟᱫᱟ, ᱚᱱᱟᱛᱮ ᱟᱫᱚᱧ ᱞᱟᱹᱭᱫᱟ ᱦᱟᱯᱮ ᱛᱚ ᱱᱩᱭ ᱵᱤᱱᱛᱤ ᱜᱩᱨᱩ ᱥᱟᱞᱟᱜ ᱧᱟᱯᱟᱢ ᱦᱩᱭᱩᱜᱼᱟ᱾ ᱟᱨ ᱟᱯᱮ ᱛᱟᱞᱟᱨᱮ ᱟᱹᱜᱩᱭ ᱠᱟᱹᱱᱟᱹᱧ, ᱪᱚᱞᱚ ᱩᱱᱤ ᱥᱟᱞᱟᱜ ᱵᱚᱱ ᱩᱯᱨᱩᱢ ᱞᱮᱱ ᱜᱮ᱾ ᱡᱚᱦᱟᱨ ᱜᱮ ᱜᱚᱢᱠᱮ᱾ ᱦᱮᱸ, ᱢᱟ ᱡᱚᱦᱟᱨ, ᱡᱚᱦᱟᱨ᱾ ᱡᱚᱦᱟᱨ ᱜᱮ᱾ ᱛᱚ ᱟᱹᱵᱤᱱᱟᱜ ᱠᱟᱹᱴᱤᱡ ᱩᱯᱨᱩᱢ ᱠᱟᱹᱴᱤᱡ ᱞᱟᱹᱭ᱾ ᱤᱧ ᱫᱚ ᱞᱚᱵᱟ ᱢᱩᱨᱢᱩ, ᱟᱛᱳ ᱫᱚ ᱯᱟᱹᱲᱩᱨᱤᱭᱟᱹ, ᱢᱩᱞᱩᱠ ᱫᱚ ᱥᱤᱞᱫᱟᱹ, ᱛᱷᱟᱱᱟ ᱵᱤᱱᱯᱩᱨ, ᱡᱮᱞᱟ ᱫᱚ ᱡᱷᱟᱲᱜᱨᱟᱢ᱾ ᱟᱪᱪᱷᱟ᱾ ᱤᱧ ᱫᱚ ᱞᱚᱵᱟ ᱢᱩᱨᱢᱩ᱾ ᱟᱪᱪᱷᱟ᱾ ᱛᱚ ᱟᱹᱵᱤᱱ ᱫᱚ ᱱᱚᱜᱼᱚᱭ ᱡᱮ ᱛᱮᱦᱮᱧ ᱫᱚ ᱱᱟᱜ ᱠᱷᱟᱱ ᱵᱟᱦᱟ ᱢᱟᱜ ᱢᱚᱬᱮ ᱦᱩᱭᱩᱜ ᱠᱟᱱᱟ, ᱚᱱᱟ ᱫᱚᱵᱚᱱ ᱜᱟᱞᱢᱟᱨᱟᱣ ᱜᱮᱭᱟ᱾ ᱟᱨ ᱯᱳᱭᱞᱳ ᱨᱮ ᱞᱟᱹᱭ ᱦᱩᱭᱩᱜ ᱠᱟᱱᱟ ᱡᱮ ᱱᱚᱜᱼᱚᱭ ᱵᱤᱱᱛᱤ ᱵᱟᱠᱷᱮᱲ ᱱᱚᱜᱼᱚᱭ ᱵᱤᱱ ᱪᱟᱞᱟᱜ ᱠᱟᱱᱟ, ᱡᱷᱚᱛᱚ ᱢᱟᱱᱮ ᱵᱟᱦᱟ ᱢᱟᱜ ᱢᱚᱬᱮ ᱦᱩᱭᱩᱜ ᱠᱟᱱᱟ, ᱵᱷᱟᱸᱰᱟᱱ ᱦᱩᱭᱩᱜ ᱠᱟᱱᱟ, ᱡᱷᱚᱛᱚ ᱜᱮ ᱮᱱᱛᱮ᱾ ᱪᱷᱟᱹᱴᱭᱟᱹᱨ ᱠᱚ, ᱡᱚᱢ ᱥᱤᱢ ᱠᱚ, ᱠᱟᱨᱟᱢ ᱠᱚ᱾ ᱠᱟᱨᱟᱢ ᱠᱚ, ᱜᱚᱴᱟ ᱢᱟᱱᱮ ᱱᱚᱣᱟ ᱫᱚ ᱛᱤᱥ ᱠᱷᱚᱱᱟᱜ ᱟᱵᱤᱱ ᱢᱟᱱᱮ ᱢᱚᱱᱮ ᱨᱮᱵᱤᱱ ᱟᱹᱜᱩ ᱠᱮᱫᱟ ᱡᱮ ᱟᱹᱞᱤᱧ ᱦᱚᱸᱞᱤᱧ ᱱᱚᱣᱟ ᱞᱤᱧ ᱪᱚᱨᱪᱟᱭᱟ ᱥᱮ ᱞᱤᱧ ᱱᱚᱝᱠᱟ ᱞᱤᱧ ᱠᱚᱨᱟᱣᱟ ᱟᱨᱠᱤ? ᱱᱚᱣᱟ ᱦᱟᱸᱜ ᱢᱤᱫ ᱫᱤᱱᱤᱧ ᱜᱩᱨᱩᱜᱼᱟ ᱥᱮ ᱤᱧᱤᱧ ᱪᱚᱨᱪᱟᱭᱟ, ᱱᱚᱣᱟ ᱫᱚ ᱢᱚᱱᱮ ᱨᱮᱫᱚ ᱦᱚᱭᱛᱳ ᱵᱟᱝ ᱛᱟᱦᱮᱸ ᱠᱟᱱᱟ᱾ ᱟᱫᱚ ᱮᱛᱚᱦᱚᱵ ᱫᱚ ᱱᱚᱰᱮ ᱦᱩᱭᱱᱟ ᱡᱮ ᱤᱧ ᱵᱟᱵᱟ ᱡᱟᱦᱟᱸᱭ ᱵᱷᱟᱜᱽᱵᱚᱛ ᱢᱩᱨᱢᱩ ᱵᱚᱸᱜᱟ ᱟᱠᱟᱱᱟᱭ, ᱟᱪᱪᱷᱟ, ᱩᱱᱤ ᱜᱮ ᱢᱤᱫᱴᱟᱝ ᱜᱩᱨᱩᱭ ᱛᱟᱦᱮᱸ ᱠᱟᱱᱟ᱾ ᱟᱪᱪᱷᱟ᱾ ᱠᱟᱨᱟᱢ ᱜᱩᱨᱩ, ᱡᱚᱢᱥᱤᱢ ᱜᱩᱨᱩ, ᱵᱷᱟᱸᱰᱟᱱ, ᱢᱟᱜ ᱢᱚᱬᱮ ᱡᱚᱛᱚ ᱨᱤᱱᱤᱡ ᱜᱩᱨᱩ ᱛᱟᱦᱮᱸ ᱠᱟᱱᱟ᱾ ᱟᱪᱪᱷᱟ᱾ ᱛᱟᱦᱞᱮ ᱚᱸᱰᱮ ᱠᱚ ᱨᱤᱦᱟᱨᱥᱮᱞᱟ᱾ ᱟᱫᱚ ᱚᱱᱟ ᱫᱚ ᱜᱤᱫᱽᱨᱟᱹ ᱠᱷᱚᱱ ᱜᱤᱧ ᱟᱸᱡᱚᱢ ᱟᱠᱟᱫᱟ, ᱢᱟᱱᱮ ᱤᱧ ᱠᱟᱹᱴᱤᱡ ᱠᱷᱚᱱ ᱜᱤᱧ ᱟᱸᱡᱚᱢ ᱟᱠᱟᱫᱟ᱾ ᱟᱪᱪᱷᱟ᱾ ᱤᱱᱟᱹ ᱛᱟᱭᱚᱢ ᱡᱚᱠᱷᱚᱱ ᱤᱧᱟᱹᱜ ᱩᱢᱮᱨ ᱤᱱᱠᱟᱹ 15, 16, ᱢᱟᱱᱮ ᱩᱱ ᱫᱚ ᱟᱛᱳ ᱨᱮᱱ ᱦᱚᱲ ᱡᱚᱠᱷᱚᱱ ᱠᱚ ᱪᱟᱞᱟᱜᱼᱟ ᱮᱱᱮᱡ ᱥᱮᱨᱮᱧ, ᱟᱪᱪᱷᱟ, ᱠᱟᱨᱟᱢ ᱠᱚᱠᱚ ᱪᱟᱞᱟᱜᱼᱟ, ᱫᱚᱝ ᱞᱟᱜᱽᱲᱮ ᱠᱚᱠᱚ ᱪᱟᱞᱟᱜᱼᱟ, ᱫᱟᱸᱥᱟᱭ ᱠᱚᱠᱚ ᱪᱟᱞᱟᱜᱼᱟ, ᱟᱫᱚ ᱤᱧ ᱦᱚᱸᱧ ᱪᱟᱞᱟᱜᱼᱟ᱾ ᱟᱫᱚ ᱚᱱᱟ ᱫᱚ ᱤᱱᱠᱟᱹ 15 ᱥᱮᱨᱢᱟ ᱤᱧᱟᱹᱜ ᱩᱢᱮᱨ, ᱤᱱᱟᱹᱜ ᱠᱷᱚᱱᱤᱧ ᱫᱤᱥᱟᱹᱭᱟ᱾ ᱛᱟᱭᱚᱢ ᱤᱧᱟᱹᱜ ᱩᱢᱮᱨ ᱡᱚᱠᱷᱚᱱ, ᱢᱟᱱᱮ ᱩᱱ ᱫᱚᱧ ᱦᱟᱨᱟ ᱜᱚᱫ ᱟᱠᱟᱱᱟ, ᱦᱚᱭᱛᱳ 20 ᱥᱮᱨᱢᱟ ᱫᱚ ᱟᱹᱣᱨᱤ ᱥᱮᱴᱮᱨᱟ, 18 ᱠᱤᱝᱵᱟ 19 ᱱᱤᱝᱠᱟᱹᱱ ᱚᱠᱛᱚ ᱨᱮ᱾ ᱚᱱᱟ ᱫᱚ ᱛᱤᱱᱟᱹᱜ ᱥᱟᱞᱮ ᱦᱩᱭᱩᱜᱼᱟ ᱴᱷᱤᱠ ᱵᱟᱹᱧ ᱫᱤᱥᱟᱹᱭᱮᱫᱟ᱾ ᱛᱚ ᱢᱚᱴᱟᱢᱩᱴᱤ ᱛᱮᱦᱮᱧ ᱠᱷᱚᱱ 25 ᱥᱮᱨᱢᱟ ᱠᱷᱚᱱ ᱫᱚ ᱞᱟᱦᱟ ᱜᱮ ᱦᱩᱭᱩᱜᱼᱟ᱾ ᱞᱟᱦᱟ ᱜᱮ ᱦᱩᱭᱩᱜᱼᱟ᱾ ᱦᱳᱭ, 25 ᱵᱚᱪᱷᱚᱨ ᱠᱷᱚᱱ ᱫᱚ ᱞᱟᱦᱟ ᱜᱮ ᱦᱩᱭᱩᱜᱼᱟ᱾ ᱦᱳᱭ᱾ ᱟᱫᱚ ᱩᱱ ᱦᱟᱸᱜ ᱢᱤᱫᱴᱟᱝ ᱚᱱᱟ ᱟᱛᱳ ᱨᱮ ᱵᱷᱟᱸᱰᱟᱱ ᱵᱤᱱᱛᱤ ᱦᱩᱭᱱᱟ᱾ ᱟᱪᱪᱷᱟ᱾ ᱟᱫᱚ ᱵᱤᱱᱛᱤ ᱦᱩᱭᱮᱱ ᱠᱷᱟᱱ ᱟᱫᱚ ᱦᱟᱲᱟᱢ ᱠᱚᱫᱚ ᱠᱚ ᱵᱤᱱᱛᱤ ᱜᱮᱭᱟ ᱫᱤᱱ ᱜᱮ᱾ ᱟᱪᱪᱷᱟ᱾ ᱟᱫᱚ ᱵᱷᱟᱸᱰᱟᱱ ᱵᱤᱱᱛᱤ ᱛᱚ ᱵᱟᱝ, ᱵᱤᱱᱛᱤ ᱵᱚᱞᱛᱮ ᱚᱱᱟ ᱵᱩᱥᱴᱩᱢ ᱵᱤᱫᱟᱹᱭ ᱟᱨ ᱞᱟᱹᱯᱤ ᱵᱤᱫᱟᱹᱭ᱾ ᱦᱳᱭ, ᱦᱳᱭ᱾ ᱟᱫᱚ ᱟᱞᱮ ᱦᱟᱸᱜ ᱩᱱᱠᱩ ᱠᱚᱢ ᱵᱚᱭᱮᱥᱤ ᱠᱚᱲᱟ ᱜᱤᱫᱽᱨᱟᱹ ᱜᱮᱞᱮ ᱛᱮᱦᱮᱧ ᱫᱚ ᱟᱞᱮ ᱞᱮ ᱵᱤᱫᱟᱹᱭ ᱠᱚᱣᱟ᱾ ᱟᱪᱪᱷᱟ᱾ ᱟᱨ ᱜᱷᱟᱴ ᱠᱷᱚᱱ ᱨᱟᱠᱟᱵ ᱠᱟᱛᱮ ᱡᱟᱦᱟᱸ ᱚᱸᱰᱮ ᱦᱟᱸᱜ ᱠᱚ ᱫᱚᱵᱟᱴᱤ ᱨᱮᱠᱚ ᱛᱤᱸᱜᱩᱱ ᱫᱚᱠᱚ, ᱛᱤᱸᱜᱩᱱ ᱫᱚᱠᱚ, ᱦᱳᱭ, ᱦᱳᱭ᱾ ᱚᱸᱰᱮ ᱦᱚᱸ ᱤᱧ ᱜᱤᱧ ᱛᱷᱩᱛᱤ ᱞᱮᱫᱟ᱾ ᱟᱪᱪᱷᱟ᱾ ᱟᱨ ᱩᱱ ᱫᱚ ᱨᱟᱦᱟ ᱠᱚᱦᱚᱸ ᱵᱷᱟᱜᱮ ᱛᱟᱦᱮᱸ ᱠᱟᱱᱟ᱾ ᱦᱮᱸ᱾ ᱟᱫᱚ ᱚᱱᱟ ᱵᱷᱟᱸᱰᱟᱱ ᱚᱲᱟᱜ ᱯᱟᱨᱚᱢᱮᱱ ᱠᱷᱟᱱ, ᱢᱟᱱᱮ ᱢᱤᱫ ᱦᱟᱯᱛᱟ ᱢᱚᱫᱽᱫᱷᱮ ᱨᱮᱜᱮ ᱢᱤᱫᱴᱟᱝ ᱠᱚᱞ ᱦᱮᱡ ᱮᱱᱟ ᱡᱮ ᱚᱸᱰᱮ ᱢᱤᱫᱴᱟᱝ ᱜᱩᱨᱩ ᱢᱮᱱᱟᱭᱟ, ᱵᱷᱟᱸᱰᱟᱱ ᱵᱚᱱ ᱵᱤᱱᱛᱤ ᱠᱟᱱᱟ ᱡᱷᱤᱸᱜᱟᱹ ᱥᱳᱲ ᱟᱹᱛᱩ ᱨᱮ᱾ ᱟᱪᱪᱷᱟ, ᱟᱪᱪᱷᱟ᱾ ᱟᱫᱚ ᱟᱞᱮ ᱢᱟᱞᱮ ᱢᱮᱱᱫᱟ, ᱴᱷᱤᱠ ᱜᱮᱭᱟ, ᱪᱟᱞᱟᱜ ᱟᱞᱮ, ᱡᱚᱠᱷᱚᱱ ᱟᱞᱮ ᱦᱟᱯᱲᱟᱢ ᱠᱚ ᱢᱮᱱᱟᱜ ᱠᱚᱣᱟ, ᱪᱮᱫ ᱵᱚᱛᱚᱨ ᱵᱟᱹᱱᱩᱜᱼᱟ᱾ ᱦᱳᱭ, ᱦᱳᱭ᱾ ᱟᱫᱚ ᱩᱱᱠᱩ ᱠᱚ ᱢᱮᱱᱫᱟ, ᱵᱟᱝᱟ, ᱟᱯᱮ ᱠᱚ ᱠᱷᱚᱡ ᱟᱠᱟᱫ ᱯᱮᱭᱟ, ᱟᱯᱮ ᱜᱮ ᱱᱤᱭᱟᱹ ᱫᱚ ᱵᱤᱱᱛᱤ ᱯᱮ᱾ ᱟᱪᱪᱷᱟ᱾ ᱛᱟᱦᱚᱞᱮ ᱠᱟᱹᱡ ᱞᱟᱹᱭ ᱟᱞᱮ ᱯᱮ᱾ ᱟᱫᱚ ᱚᱸᱰᱮ ᱞᱮ ᱞᱟᱹᱭ ᱵᱟᱲᱟ ᱦᱚᱪᱚ ᱠᱮᱫ ᱠᱚᱣᱟᱞᱮ᱾ ᱟᱫᱚ ᱞᱮ ᱪᱟᱞᱟᱣ ᱮᱱᱟ᱾ ᱟᱫᱚ ᱚᱱᱮ ᱡᱮ ᱚᱸᱰᱮ ᱢᱤᱫᱴᱟᱝ ᱞᱮ ᱵᱤᱱᱛᱤ ᱠᱮᱫᱟ, ᱢᱟᱱᱮ ᱱᱚᱝᱠᱟ ᱠᱚ ᱥᱟᱨᱦᱟᱣ ᱠᱮᱫ ᱞᱮᱭᱟ, ᱱᱚᱝᱠᱟ ᱚᱸᱰᱮ ᱠᱷᱚᱱ ᱢᱟᱱᱮ ᱯᱟᱥᱱᱟᱣ ᱮᱱᱟ᱾ ᱦᱳᱭ, ᱦᱳᱭ᱾ ᱟᱫᱚ ᱵᱟᱹᱭ ᱵᱟᱹᱭ ᱛᱮ ᱟᱫᱚ ᱪᱟᱹᱞᱩ ᱤᱫᱤᱭᱮᱱᱟ᱾ ᱟᱫᱚ ᱚᱱᱟ ᱫᱚ ᱨᱟᱹᱥᱠᱟᱹ ᱛᱮᱜᱮ ᱦᱩᱭᱩᱜ ᱠᱟᱱ ᱛᱟᱦᱮᱸᱫ, ᱤᱧᱤᱧ ᱜᱩᱨᱩᱜᱼᱟ ᱱᱟᱦᱟᱜ, ᱥᱮ ᱤᱧ ᱱᱚᱣᱟ ᱫᱟᱭᱤᱛᱛᱚ, ᱚᱱᱟ ᱪᱤᱱᱛᱟᱹ ᱵᱟᱹᱱᱩᱜᱼᱟ᱾ ᱦᱚᱲ ᱠᱚ ᱞᱟᱹᱭ ᱫᱟ, "ᱪᱚᱞᱚ ᱵᱚᱱ ᱪᱟᱞᱟᱜᱼᱟ", ᱤᱧ ᱢᱤᱫᱴᱟᱝ ᱨᱟᱹᱥᱠᱟᱹ ᱮᱢᱚᱱ ᱠᱟᱱᱟ᱾ ᱦᱳᱭ, ᱦᱳᱭ᱾ ᱛᱚ ᱛᱟᱭᱚᱢ ᱫᱟᱨᱟᱢ ᱱᱚᱝᱠᱟᱱ ᱢᱤᱫᱴᱟᱝ ᱥᱚᱢᱚᱭ ᱥᱮᱴᱮᱨ ᱮᱱᱟ, ᱟᱫᱚ ᱱᱤᱛᱚᱜ ᱫᱚ ᱜᱚᱴᱟ ᱜᱮ ᱦᱚᱲ ᱠᱚ ᱱᱤᱛᱚᱜ ᱫᱚ ᱜᱚᱴᱟ ᱜᱮ, ᱟᱨ ᱠᱟᱨᱟᱢ ᱦᱚᱸᱧ ᱵᱤᱱᱛᱤᱭᱮᱫᱟ, ᱡᱚᱢᱥᱤᱢ ᱦᱚᱸᱧ ᱵᱤᱱᱛᱤᱭᱮᱫᱟ, ᱢᱟᱜ ᱢᱚᱬᱮ ᱦᱚᱸᱧ ᱵᱤᱱᱛᱤᱭᱮᱫᱟ, ᱵᱷᱟᱸᱰᱟᱱ ᱦᱚᱸ, ᱪᱷᱟᱹᱴᱭᱟᱹᱨ ᱦᱚᱸ, ᱟᱨ ᱥᱟᱶᱛᱟ ᱨᱮᱱᱟᱜ ᱱᱟᱱᱟ ᱦᱩᱱᱟᱹᱨ ᱠᱩᱠᱞᱤ ᱟᱫᱚ ᱤᱧ ᱴᱷᱮᱱ ᱦᱤᱡᱩᱜ ᱠᱟᱱᱟ᱾ ᱟᱪᱪᱷᱟ, ᱟᱪᱪᱷᱟ᱾ ᱛᱟᱦᱚᱞᱮ ᱠᱷᱟᱱ ᱤᱧᱟᱹᱜ ᱨᱮᱦᱚᱸ ᱵᱚᱦᱚᱜ ᱨᱮ ᱢᱤᱫᱴᱟᱝ ᱟᱹᱰᱤ ᱢᱟᱨᱟᱝ ᱦᱟᱢᱟᱞ ᱵᱷᱟᱹᱨᱭᱟᱹᱭᱮᱱᱟ᱾ ᱦᱟᱢᱟᱞ ᱦᱩᱭᱩᱜ ᱠᱟᱱᱟ ᱥᱮ ᱡᱮ ᱩᱱ ᱢᱟᱨᱟᱝ ᱥᱟᱶᱛᱟ, ᱩᱱ ᱢᱟᱨᱟᱝ ᱫᱤᱥᱚᱢ ᱦᱚᱲ ᱤᱧ ᱠᱚ ᱠᱩᱞᱤᱧ ᱠᱟᱱᱟ, ᱛᱟᱦᱚᱞᱮ ᱤᱧ ᱪᱮᱫ ᱤᱧ ᱞᱟᱹᱭ ᱟᱠᱚᱣᱟ? ᱦᱳᱭ, ᱦᱳᱭ᱾ ᱛᱟᱦᱚᱞᱮ ᱩᱱᱫᱚ ᱟᱨᱦᱚᱸ ᱟᱫᱚ ᱜᱩᱨᱩ ᱠᱚᱧ ᱯᱟᱸᱡᱟ ᱠᱮᱫ ᱠᱚᱣᱟ᱾ ᱟᱪᱪᱷᱟ᱾ ᱜᱩᱨᱩ ᱢᱟᱠᱚ ᱛᱟᱦᱮᱸ ᱠᱟᱱ ᱜᱮᱛᱤᱧ᱾ ᱦᱮᱸ, ᱜᱩᱨᱩ ᱫᱚᱠᱚ ᱛᱟᱦᱮᱸ ᱟᱨᱦᱚᱸ ᱜᱮᱭᱟ᱾ ᱜᱚᱴᱟ ᱫᱚ, ᱢᱟᱱᱮ, ᱩᱲᱤᱥᱥᱟᱧ ᱪᱟᱞᱟᱣ ᱮᱱᱟ, ᱦᱟᱱᱛᱮ ᱩᱛᱛᱚᱨ ᱵᱚᱝᱜᱚᱧ ᱪᱟᱞᱟᱣ ᱮᱱᱟ, ᱱᱚᱛᱮ ᱡᱷᱟᱲᱠᱷᱚᱸᱰ ᱨᱮᱦᱚᱸ, ᱟᱨ ᱱᱚᱣᱟ ᱮᱞᱟᱠᱟ ᱨᱮ ᱡᱟᱦᱟᱸ ᱥᱤᱞᱫᱟᱹ ᱢᱩᱞᱩᱠ ᱠᱚᱨᱮᱱ ᱜᱩᱨᱩ ᱠᱚ ᱢᱮᱱᱟᱜ ᱠᱚᱣᱟ, ᱟᱫᱚ ᱩᱱᱠᱩ ᱥᱟᱞᱟᱜ ᱥᱚᱢᱯᱚᱨᱠᱚ ᱠᱟᱛᱮ ᱱᱤᱛᱚᱜ ᱢᱚᱴᱟᱢᱩᱴᱤ ᱦᱟᱸᱜ ᱤᱧᱟᱹᱜ ᱪᱟᱨᱪᱟ ᱨᱮ ᱢᱮᱱᱟᱜ ᱛᱟᱵᱚᱱᱟ᱾ ᱟᱹᱰᱤ ᱥᱟᱨᱦᱟᱣ, ᱟᱭᱢᱟ ᱥᱟᱨᱦᱟᱣ᱾ ᱟᱪᱪᱷᱟ, ᱦᱚᱸᱜᱼᱚᱭ ᱟᱵᱚ ᱵᱟᱦᱟ ᱢᱟᱜ ᱢᱚᱬᱮ, ᱟᱨ ᱱᱚᱰᱮ ᱫᱚ ᱱᱟᱜ ᱟᱸᱡᱚᱢᱚᱜ ᱠᱟᱱᱟ ᱵᱟᱦᱟ ᱢᱟᱜ ᱢᱚᱬᱮ, ᱢᱟᱱᱮ ᱵᱟᱦᱟ ᱢᱟᱜ ᱢᱚᱬᱮ ᱫᱚ ᱟᱵᱚ ᱪᱮᱫᱟᱜ ᱵᱚᱱ ᱵᱟᱦᱟ ᱢᱟᱜ ᱢᱚᱬᱮᱜ ᱠᱟᱱᱟ ᱟᱨᱠᱤ? ᱦᱮᱸ, ᱟᱫᱚ ᱱᱚᱣᱟ ᱫᱚ ᱵᱟᱨᱭᱟ ᱥᱟᱞᱤ ᱠᱟᱱᱟ, ᱢᱤᱫᱴᱟᱝ ᱫᱚ ᱵᱟᱦᱟ, ᱢᱤᱫᱴᱟᱝ ᱫᱚ ᱢᱟᱜ ᱢᱚᱬᱮ᱾ ᱟᱪᱪᱷᱟ᱾ ᱟᱫᱚ ᱟᱵᱚᱣᱟᱜ ᱥᱟᱱᱛᱟᱲ ᱥᱚᱢᱟᱡᱽ ᱨᱮᱫᱚ ᱵᱟᱦᱟ ᱫᱚ ᱱᱩᱱ ᱢᱟᱨᱟᱝ ᱢᱤᱫᱴᱟᱝ ᱠᱟᱱᱟ, ᱱᱚᱣᱟ ᱠᱟᱱᱟ ᱡᱮ ᱟᱵᱚᱣᱟᱜ ᱥᱟᱱᱛᱟᱲ ᱥᱚᱢᱟᱡᱽ ᱨᱮᱱᱟᱜ ᱡᱚᱛᱚ ᱵᱚᱸᱜᱟ ᱵᱩᱨᱩ ᱫᱚ ᱵᱟᱨᱭᱟ ᱦᱟᱹᱴᱤᱧ ᱛᱮ ᱦᱟᱹᱴᱤᱧ ᱟᱠᱟᱱᱟ᱾ ᱢᱤᱫᱴᱟᱝ ᱫᱚ ᱦᱩᱭᱩᱜ ᱠᱟᱱᱟ, ᱫᱤᱠᱩ ᱨᱚᱲ ᱛᱮ ᱞᱟᱹᱭ ᱞᱮᱠᱷᱟᱱ ᱠᱨᱤᱥᱤ ᱵᱷᱤᱛᱛᱤᱠ, ᱟᱪᱪᱷᱟ᱾ ᱟᱨ ᱢᱤᱫᱴᱟᱝ ᱫᱚ ᱯᱨᱚᱠᱨᱤᱛᱤ ᱵᱷᱤᱛᱛᱤᱠ᱾ ᱟᱪᱪᱷᱟ᱾ ᱯᱨᱚᱠᱨᱤᱛᱤ ᱵᱷᱤᱛᱛᱤᱠ ᱫᱚ ᱱᱚᱣᱟᱧ ᱞᱟᱹᱭᱟ ᱡᱮ ᱱᱚᱜᱼᱚᱭ ᱡᱮ ᱯᱨᱚᱠᱨᱤᱛᱤ ᱨᱮᱱᱟᱜ ᱡᱟᱦᱟᱸ ᱡᱚ ᱵᱤᱞᱤ, ᱫᱟᱨᱮ ᱥᱟᱠᱟᱢ, ᱱᱚᱣᱟ ᱫᱚ ᱪᱟᱸᱫᱳᱣᱟᱜ ᱫᱟᱱ ᱠᱟᱱᱟ᱾ ᱟᱪᱪᱷᱟ᱾ ᱛᱟᱦᱞᱮ ᱱᱚᱜᱼᱚᱭ ᱡᱮ ᱱᱟᱣᱟ ᱵᱟᱦᱟ, ᱱᱟᱣᱟ ᱥᱟᱠᱟᱢ, ᱱᱟᱣᱟ ᱡᱚ ᱟᱵᱚ ᱞᱟᱹᱜᱤᱫ ᱮᱢ ᱠᱤᱱᱛᱩ ᱥᱤᱨᱡᱚᱱᱤᱭᱟᱹ᱾ ᱚᱱᱟ ᱡᱚᱢ ᱞᱟᱹᱜᱤᱫ ᱡᱟᱦᱟᱸ ᱟᱵᱚᱣᱟᱜ ᱟᱹᱭᱫᱟᱹᱨ ᱵᱚᱱ ᱦᱟᱛᱟᱣᱟ ᱥᱮᱵᱚᱱ ᱠᱚᱭ ᱡᱚᱝᱟ, ᱠᱚᱭ ᱡᱚᱝᱟ᱾ ᱱᱟᱣᱟ ᱵᱟᱦᱟ, ᱱᱟᱣᱟ ᱥᱟᱠᱟᱢ ᱡᱚᱢ ᱨᱮᱱᱟᱜ ᱡᱟᱦᱟᱸ ᱟᱹᱭᱫᱟᱹᱨ ᱵᱚᱱ ᱧᱟᱢ ᱢᱟ, ᱦᱳᱭ᱾ ᱚᱱᱟ ᱠᱚᱭ ᱡᱚᱝ ᱞᱟᱹᱜᱤᱫ ᱡᱟᱦᱟᱸ ᱥᱮᱵᱟ, ᱚᱱᱟ ᱫᱚ ᱵᱟᱦᱟ ᱵᱚᱸᱜᱟ᱾ ᱟᱪᱪᱷᱟ᱾ ᱵᱟᱦᱟ ᱢᱩᱞᱩᱜ ᱞᱮᱱᱠᱷᱟᱱ, ᱵᱟᱦᱟ ᱵᱚᱸᱜᱟ ᱢᱩᱞᱩᱜ ᱞᱮᱱᱠᱷᱟᱱ ᱚᱱᱟ ᱵᱚᱱ ᱵᱟᱦᱟᱜᱼᱟ, ᱚᱱᱟ ᱦᱩᱭᱩᱜ ᱠᱟᱱᱟ ᱵᱟᱦᱟ ᱵᱚᱸᱜᱟ᱾ ᱵᱟᱦᱟ ᱵᱚᱸᱜᱟ᱾ ᱠᱤᱱᱛᱩ ᱢᱟᱜ ᱢᱚᱬᱮ ᱢᱮᱱᱛᱮ ᱫᱚ ᱟᱵᱚᱣᱟᱜ ᱫᱚ ᱠᱳᱱᱳ ᱥᱟᱞᱮ ᱫᱚ ᱵᱟᱹᱱᱩᱜᱼᱟ᱾ ᱟᱪᱪᱷᱟ᱾ ᱛᱟᱦᱞᱮ ᱢᱟᱜ ᱢᱚᱬᱮ ᱫᱚ ᱪᱮᱫ ᱠᱟᱱᱟ? ᱱᱚᱜᱼᱚᱭ ᱡᱮ ᱢᱟᱜᱽ ᱥᱟᱞᱮ, ᱵᱟᱦᱟ ᱥᱟᱞᱮ, ᱮᱨᱚᱜ ᱥᱟᱞᱮ, ᱤᱨᱚᱜ ᱥᱟᱞᱮ, ᱱᱚᱣᱟ ᱠᱚᱫᱚ ᱟᱵᱚᱣᱟᱜ ᱢᱮᱱᱟᱜ ᱛᱟᱵᱚᱱᱟ᱾ ᱢᱮᱱᱟᱜ ᱛᱟᱵᱚᱱᱟ, ᱦᱳᱭ᱾ ᱢᱮᱱᱠᱷᱟᱱ ᱢᱟᱜ ᱢᱚᱬᱮ ᱫᱚ ᱚᱱᱟ ᱠᱟᱱᱟ ᱡᱮ ᱱᱚᱜᱼᱚᱭ ᱡᱮ ᱵᱚᱪᱷᱚᱨᱴᱟ ᱫᱤᱱ ᱚᱠᱚᱭ ᱪᱚ ᱪᱮᱫ ᱮ ᱨᱚᱲ ᱵᱟᱹᱲᱤᱡ ᱟᱠᱟᱫ, ᱚᱠᱟ ᱴᱷᱮᱱ ᱫᱮᱵᱟ ᱥᱮᱵᱟ ᱵᱷᱩᱞ ᱟᱠᱟᱱᱟ, ᱮᱛᱚᱢ ᱟᱠᱟᱱᱟ, ᱥᱮ ᱡᱟᱦᱟᱱᱟᱜ ᱵᱚᱱ ᱢᱟᱱᱥᱤᱠ ᱠᱟᱫᱟ, ᱦᱳᱭ, ᱦᱳᱭ᱾ ᱚᱱᱟᱛᱮ 5 ᱥᱮᱨᱢᱟ ᱪᱷᱟᱰᱟ ᱪᱷᱟᱰᱟ ᱟᱵᱚ ᱫᱚ ᱢᱚᱬᱮ ᱠᱚᱵᱚᱱ ᱢᱟᱜ ᱟᱠᱚᱣᱟ, ᱢᱟᱱᱮ ᱥᱮᱬᱟ ᱫᱟᱲᱮ ᱛᱮᱵᱚᱱ ᱵᱚᱸᱜᱟᱜᱼᱟ᱾ ᱟᱪᱪᱷᱟ᱾ 5 ᱥᱮᱨᱢᱟ᱾ ᱛᱟᱦᱞᱮ ᱟᱨ ᱟᱫᱚ ᱡᱟᱦᱟᱸᱭ ᱠᱚ ᱠᱩᱲᱟᱹᱣ ᱡᱩᱲᱟᱹᱣ ᱞᱮᱠᱷᱟᱱ ᱩᱱᱠᱩ ᱫᱚ ᱵᱚᱪᱷᱚᱨ ᱦᱚᱸᱠᱚ ᱫᱟᱲᱮᱭᱟᱜᱼᱟ᱾ ᱟᱪᱪᱷᱟ᱾ ᱚᱥᱩᱵᱤᱫᱷᱟ ᱵᱟᱹᱱᱩᱜᱼᱟ᱾ ᱚᱱᱟ ᱚᱥᱩᱵᱤᱫᱷᱟ ᱫᱚ ᱵᱟᱹᱱᱩᱜᱼᱟ᱾ ᱚᱥᱩᱵᱤᱫᱷᱟ ᱫᱚ ᱵᱟᱹᱱᱩᱜᱼᱟ, ᱦᱳᱭ᱾ ᱠᱤᱱᱛᱩ ᱟᱫᱚ ᱱᱚᱣᱟ ᱢᱟᱜ ᱢᱚᱬᱮ ᱨᱮᱫᱚ ᱟᱨᱚ ᱪᱤᱞᱤ ᱠᱚᱵᱚᱱ ᱮᱢᱮᱫ ᱠᱚᱣᱟ? ᱟᱫᱚ ᱢᱟᱱᱮ ᱫᱟᱲᱮ ᱞᱮᱠᱟ ᱛᱮᱫᱚ? ᱦᱳᱭ᱾ ᱟᱫᱚ ᱱᱚᱣᱟ ᱵᱚᱸᱜᱟ ᱵᱩᱨᱩ ᱠᱚᱫᱚ ᱤᱱᱠᱩ ᱜᱮ, ᱡᱟᱦᱮᱨ ᱮᱨᱟ, ᱢᱟᱨᱟᱝ ᱵᱩᱨᱩ, ᱢᱚᱬᱮ ᱠᱚ ᱛᱩᱨᱩᱭ ᱠᱚ ᱤᱱᱠᱩ ᱜᱮ᱾ ᱟᱫᱚ ᱵᱟᱦᱟ ᱨᱮ, ᱢᱟᱜᱽ ᱨᱮ, ᱥᱮ ᱮᱨᱚᱜ ᱨᱮᱫᱚ ᱦᱟᱸᱜ ᱢᱟᱨᱟᱝ ᱵᱩᱨᱩ ᱵᱚᱸᱜᱟ ᱠᱟᱱᱟ ᱯᱩᱸᱰ ᱥᱟᱺᱰᱤ ᱵᱩᱥᱟᱹᱜ᱾ ᱟᱪᱪᱷᱟ᱾ ᱡᱟᱦᱮᱨ ᱮᱨᱟ ᱫᱚ ᱦᱮᱲᱟᱜ ᱠᱟᱞᱚᱴ᱾ ᱚᱱᱟ ᱫᱚ ᱱᱟᱜ ᱟᱨ ᱵᱟᱦᱟ᱾ ᱵᱟᱦᱟ ᱨᱮᱱᱟᱜ, ᱦᱳᱭ᱾ ᱟᱪᱪᱷᱟ᱾ ᱟᱨ ᱢᱚᱬᱮ ᱠᱚ ᱛᱩᱨᱩᱭ ᱠᱚ ᱞᱮᱠᱟ ᱛᱮᱫᱚ ᱫᱷᱚᱨᱚᱢ᱾ ᱫᱷᱚᱨᱚᱢ᱾ ᱟᱫᱚ ᱱᱚᱰᱮ ᱦᱟᱸᱜ ᱢᱤᱫᱴᱟᱝ ᱠᱟᱛᱷᱟᱧ ᱞᱟᱹᱭ ᱯᱚᱥᱟᱜ ᱠᱟᱜ ᱠᱟᱱ ᱛᱟᱵᱚᱱᱟ, ᱟᱹᱰᱤ ᱢᱟᱨᱟᱝ ᱮᱯᱮᱨᱦᱮᱸᱰᱮᱡ ᱥᱮ ᱩᱭᱦᱟᱹᱨ ᱨᱮ ᱠᱚᱢ ᱵᱮᱥᱤ ᱢᱮᱱᱟᱜ ᱛᱟᱵᱚᱱᱟ, ᱡᱮ ᱟᱨᱟᱜ ᱥᱟᱺᱰᱤ ᱫᱚ ᱮᱠᱪᱩᱭᱮᱞᱤ ᱫᱷᱚᱨᱚᱢᱤᱡ ᱫᱟᱲᱮ ᱠᱟᱱᱟᱭ᱾ ᱟᱪᱪᱷᱟ, ᱟᱨᱟᱜ ᱢᱟᱱᱮ ᱥᱟᱺᱰᱤ ᱫᱚ ᱮᱠᱪᱩᱭᱮᱞᱤ ᱫᱷᱚᱨᱚᱢᱤᱡ ᱫᱟᱲᱮ ᱠᱟᱱᱟᱭ, ᱟᱨ ᱢᱚᱬᱮ ᱠᱚᱨᱮᱱ ᱫᱟᱲᱮ ᱫᱚᱠᱚ ᱦᱩᱭᱩᱜ ᱠᱟᱱᱟ ᱵᱟᱨᱚ ᱵᱩᱱᱤᱭᱟᱹ ᱥᱤᱢ᱾ ᱢᱮᱱᱠᱷᱟᱱ ᱫᱷᱚᱨᱚᱢ ᱫᱚ ᱥᱚᱪᱚᱨᱟᱪᱚᱨ ᱟᱵᱚ ᱴᱷᱮᱱ ᱵᱟᱭ ᱦᱤᱡᱩᱜ ᱛᱮ ᱵᱟᱦᱟ ᱢᱟᱜ ᱢᱚᱬᱮ ᱥᱮᱨᱮᱧ ᱨᱮ ᱫᱷᱚᱨᱚᱢᱟᱜ ᱧᱩᱛᱩᱢ ᱵᱟᱹᱱᱩᱜᱼᱟ᱾ ᱟᱪᱪᱷᱟ᱾ ᱟᱫᱚ ᱚᱱᱟᱛᱮ ᱫᱷᱚᱨᱚᱢᱤᱡ ᱩᱱᱤ ᱫᱟᱲᱮ ᱫᱚ ᱢᱚᱬᱮ ᱠᱚ ᱛᱩᱨᱩᱭ ᱠᱚ ᱜᱮ ᱠᱚ ᱟᱛᱟᱝ ᱮ ᱠᱟᱱᱟ, ᱥᱮ ᱩᱱᱠᱩ ᱧᱩᱛᱩᱢ ᱠᱚᱫᱚ ᱮᱢᱟᱭ ᱠᱟᱱᱟ᱾ ᱟᱪᱪᱷᱟ᱾ ᱛᱟᱦᱞᱮ ᱚᱱᱟᱧ ᱞᱟᱹᱭ ᱠᱮᱫᱟ ᱵᱟᱦᱟ ᱠᱚᱨᱮᱱᱟᱜ, ᱦᱮᱸ, ᱢᱟᱜᱽ ᱠᱚᱨᱮᱱᱟᱜ᱾ ᱛᱟᱦᱞᱮ ᱢᱟᱜ ᱢᱚᱬᱮ ᱨᱮᱫᱚ ᱢᱚᱬᱮ ᱠᱚᱵᱚᱱ ᱢᱟᱜ ᱟᱠᱚ ᱠᱟᱱᱟ, ᱛᱟᱨ ᱢᱟᱱᱮ ᱥᱮᱬᱟ ᱫᱟᱲᱮ᱾ ᱥᱮᱬᱟ ᱫᱟᱲᱮ ᱟᱨᱠᱤ᱾ ᱛᱟᱨ ᱢᱟᱱᱮ ᱢᱮᱨᱚᱢ᱾ ᱦᱳᱭ᱾ ᱚᱱᱟ ᱞᱮᱠᱟᱛᱮ ᱢᱟᱜ ᱢᱚᱬᱮ ᱨᱮᱫᱚ ᱢᱟᱨᱟᱝ ᱵᱩᱨᱩ ᱫᱚ ᱯᱩᱸᱰ ᱵᱚᱫᱟ, ᱡᱟᱦᱮᱨ ᱮᱨᱟ ᱫᱚ ᱜᱩᱞᱤ ᱯᱟᱹᱴᱷᱤ, ᱟᱪᱪᱷᱟ᱾ ᱟᱨ ᱢᱚᱬᱮ ᱠᱚ ᱛᱩᱨᱩᱭ ᱠᱚᱫᱚ ᱜᱚᱞᱟ ᱵᱚᱫᱟ᱾ ᱚ, ᱟᱪᱪᱷᱟ, ᱩᱱᱠᱩ ᱫᱚ ᱜᱚᱞᱟ ᱵᱚᱫᱟ᱾ ᱜᱚᱞᱟ ᱵᱚᱫᱟ᱾ ᱛᱟᱦᱞᱮ ᱱᱚᱰᱮ ᱦᱟᱸᱜ ᱠᱟᱹᱡ ᱢᱟᱱᱮ ᱚᱢᱯᱷᱚ ᱢᱮᱱᱟᱜ ᱜᱮᱭᱟ ᱡᱮ ᱜᱚᱞᱟ ᱵᱚᱫᱟ ᱥᱮ ᱟᱨᱟᱜ ᱥᱟᱺᱰᱤ ᱵᱩᱥᱟᱹᱜ ᱫᱚ ᱚᱠᱚᱭ ᱠᱟᱱᱟᱭ? ᱮᱠᱪᱩᱭᱮᱞᱤ ᱫᱚ ᱫᱷᱚᱨᱚᱢᱤᱡ ᱠᱟᱱᱟᱭ᱾ ᱩᱱᱤ ᱜᱚᱞᱟ ᱵᱚᱫᱟ ᱫᱚ? ᱜᱚᱞᱟ ᱵᱚᱫᱟ ᱵᱟ ᱟᱨᱟᱜ ᱥᱟᱺᱰᱤ᱾ ᱟᱨᱟᱜ ᱥᱟᱺᱰᱤ, ᱟᱪᱪᱷᱟ᱾ ᱛᱚ ᱢᱮᱱᱠᱷᱟᱱ ᱛᱮᱦᱮᱧ ᱫᱚ ᱩᱱᱠᱩ ᱫᱚ ᱢᱚᱬᱮ ᱠᱚ ᱛᱩᱨᱩᱭ ᱠᱚ ᱛᱟᱞᱟ ᱛᱮᱵᱚᱱ ᱮᱢᱟ ᱠᱚ ᱠᱟᱱᱟ᱾ ᱢᱚᱬᱮ ᱠᱚ ᱛᱩᱨᱩᱭ ᱠᱚ ᱟᱛᱟᱝ ᱮᱫ ᱠᱟᱱᱟ᱾ ᱟᱫᱚ ᱚᱱᱟᱛᱮ ᱦᱟᱸᱜ ᱱᱚᱰᱮ ᱵᱚᱱ ᱧᱮᱞ ᱢᱟ ᱡᱚᱠᱷᱚᱱ ᱵᱟᱦᱟ ᱨᱮ, ᱱᱚᱰᱮ ᱫᱚ ᱦᱚᱭᱛᱳ ᱢᱟᱜ ᱢᱚᱬᱮ ᱫᱚ ᱥᱤᱢ ᱠᱚ ᱵᱚᱱ ᱟᱹᱜᱩᱭᱮᱫ ᱠᱚᱣᱟ ᱥᱮ ᱵᱟᱝ ᱦᱟᱸᱜ ᱵᱟᱹᱧ ᱵᱟᱲᱟᱭᱟ᱾ ᱛᱚ ᱡᱟᱦᱟᱸ ᱜᱩᱞᱟᱹᱴ ᱠᱷᱚᱲ ᱛᱮᱵᱚᱱ ᱯᱮᱭᱟ, ᱚᱱᱟ ᱫᱚ ᱯᱮᱭᱟ ᱜᱮ ᱢᱩᱞ ᱫᱟᱲᱮ ᱫᱚ, ᱯᱩᱸᱰ ᱥᱟᱺᱰᱤ, ᱦᱮᱲᱟᱜ ᱠᱟᱞᱚᱴ ᱟᱨ ᱟᱨᱟᱜ ᱥᱟᱺᱰᱤ᱾ ᱟᱪᱪᱷᱟ᱾ ᱟᱨ ᱩᱱᱠᱩ ᱨᱮᱱ ᱥᱮᱬᱟ ᱫᱚ ᱯᱩᱸᱰ ᱵᱚᱫᱟ, ᱜᱩᱞᱤ ᱯᱟᱹᱴᱷᱤ, ᱟᱨᱟᱜ ᱵᱚᱫᱟ᱾ ᱟᱨᱟᱜ ᱵᱚᱫᱟ᱾ ᱛᱚ ᱡᱟᱦᱟᱸ ᱯᱟᱴᱟ ᱜᱟᱸᱰᱚ ᱠᱷᱚᱲ, ᱚᱸᱰᱮ ᱫᱚ 12 ᱵᱩᱱᱤᱭᱟᱹ ᱥᱤᱢ ᱵᱚᱱ ᱵᱚᱸᱜᱟ ᱠᱚᱣᱟ᱾ ᱟᱪᱪᱷᱟ᱾ ᱟᱫᱚ ᱢᱟᱜ ᱢᱚᱬᱮ ᱨᱮᱠᱷᱟᱱ ᱛᱟᱦᱚᱞᱮ ᱚᱱᱠᱟᱱᱤᱡ ᱜᱮ ᱢᱤᱫᱴᱟᱝ 12 ᱵᱩᱱᱤᱭᱟᱹ ᱢᱮᱨᱚᱢ᱾ ᱚᱱᱟ ᱫᱚ ᱱᱟᱜ ᱪᱮᱫ ᱞᱮᱠᱟ? ᱠᱟᱵᱨᱟ ᱢᱮᱨᱚᱢ᱾ ᱱᱚᱜᱼᱚᱭ ᱟᱵᱚ ᱡᱟᱦᱟᱸ ᱵᱚᱱ ᱠᱷᱚᱲ ᱮᱫᱟ ᱛᱚ ᱱᱟᱜ ᱯᱮ ᱴᱷᱮᱱ᱾ ᱯᱮᱭᱟ ᱫᱚ ᱜᱩᱞᱟᱹᱴ ᱠᱷᱚᱲ᱾ ᱜᱩᱞᱟᱹᱴ ᱠᱷᱚᱲ᱾ ᱚᱱᱟ ᱯᱚᱨᱮ ᱡᱟᱦᱟᱸ ᱟᱨᱚ ᱯᱟᱴᱟ ᱜᱟᱸᱰᱚ ᱠᱷᱚᱲ, ᱯᱟᱴᱟ ᱜᱟᱸᱰᱚ ᱠᱟᱱᱟ᱾ ᱦᱳᱭ᱾ ᱚᱱᱟ ᱜᱮ ᱦᱩᱭᱩᱜ ᱠᱟᱱᱟ ᱮᱠᱪᱩᱭᱮᱞᱤ ᱢᱚᱬᱮ ᱠᱚᱣᱟᱜ ᱠᱷᱚᱲ ᱫᱚ᱾ ᱟᱪᱪᱷᱟ᱾ ᱟᱨ ᱱᱚᱣᱟ ᱜᱩᱞᱟᱹᱴ ᱠᱷᱚᱲ ᱫᱚ ᱮᱠᱪᱩᱭᱮᱞᱤ ᱫᱷᱚᱨᱚᱢᱟᱜ ᱠᱟᱱᱟ᱾ ᱠᱤᱱᱛᱩ ᱡᱷᱚᱛᱚ ᱡᱟᱭᱜᱟ ᱨᱮ ᱵᱟᱝ ᱛᱟᱦᱮᱱᱟ᱾ ᱦᱳᱭ, ᱚᱱᱟ ᱵᱩᱡᱷᱟᱹᱣ ᱨᱮ ᱠᱟᱹᱡ ᱦᱮᱨᱯᱷᱮᱨ ᱢᱮᱱᱟᱜᱼᱟ, ᱠᱤᱱᱛᱩ ᱵᱟᱝ ᱵᱷᱩᱞᱟ, ᱴᱷᱤᱠ ᱜᱮᱭᱟ᱾ ᱦᱳᱭ, ᱴᱷᱤᱠ ᱜᱮᱭᱟ᱾ ᱴᱷᱤᱠ ᱜᱮᱭᱟ, ᱠᱤᱱᱛᱩ ᱮᱠᱪᱩᱭᱮᱞᱤ ᱩᱱᱤ ᱟᱨᱟᱜ ᱥᱟᱺᱰᱤ ᱫᱚ ᱜᱩᱞᱟᱹᱴ ᱠᱷᱚᱲ ᱜᱮᱵᱚᱱ ᱟᱹᱛᱤᱧᱮ ᱠᱟᱱᱟ᱾ ᱟᱨ ᱩᱱᱤ ᱫᱚ ᱫᱷᱚᱨᱚᱢᱤᱡ ᱠᱟᱱ ᱜᱮᱭᱟᱭ, ᱢᱮᱱᱠᱷᱟᱱ ᱢᱚᱬᱮ ᱠᱚ ᱛᱩᱨᱩᱭ ᱠᱚ ᱧᱩᱛᱩᱢ ᱵᱚᱱ ᱮᱢᱟ ᱠᱚ ᱠᱟᱱᱟ᱾ ᱠᱟᱨᱚᱱ ᱫᱚ ᱱᱚᱣᱟ ᱠᱟᱱᱟ, ᱫᱷᱚᱨᱚᱢ ᱫᱚ ᱡᱮᱢᱚᱱ ᱢᱟᱜ ᱢᱚᱬᱮ ᱠᱟᱱᱟ ᱵᱚᱱ᱾ ᱦᱳᱭ᱾ ᱢᱟᱜ ᱢᱚᱬᱮ ᱫᱚ ᱵᱚᱸᱜᱟ ᱵᱩᱨᱩ ᱠᱚ ᱟᱵᱚ ᱥᱟᱫᱚᱢ ᱪᱮᱛᱟᱱ ᱛᱮᱠᱚ ᱦᱤᱡᱩᱜᱼᱟ, ᱥᱟᱯᱟᱵ ᱠᱚ ᱥᱟᱵᱟ᱾ ᱛᱚ ᱢᱮᱱᱠᱷᱟᱱ ᱫᱷᱚᱨᱚᱢ ᱫᱚ ᱚᱱᱠᱟᱱᱤᱡ ᱫᱚ ᱵᱟᱝ ᱠᱟᱱᱟ ᱡᱮ ᱡᱟᱦᱟᱸ ᱢᱟᱱ ᱛᱟᱦᱟᱸ ᱨᱮᱜᱮᱢ ᱠᱷᱚᱡ ᱞᱮᱠᱷᱟᱱ ᱜᱮ ᱦᱤᱡᱩᱜᱼᱟ᱾ ᱟᱪᱪᱷᱟ᱾ ᱥᱮ ᱫᱷᱚᱨᱚᱢ ᱫᱚ ᱢᱤᱫᱴᱟᱝ ᱥᱤᱨᱡᱚᱱᱤᱭᱟᱹ ᱠᱚ ᱱᱩᱱᱟᱹᱜ ᱯᱷᱮᱰ ᱤᱫᱤᱜ ᱠᱟᱱᱟᱭ ᱡᱮ ᱥᱚᱪᱚᱨᱟᱪᱚᱨ ᱚᱱᱟ ᱢᱟᱭᱟᱢ ᱠᱚᱦᱚᱸ ᱵᱟᱭ ᱦᱟᱛᱟᱣ ᱞᱟᱹᱜᱤᱫ᱾ ᱵᱟᱭ ᱦᱟᱛᱟᱣ ᱞᱟᱹᱜᱤᱫ᱾ ᱥᱚᱪᱚᱨᱟᱪᱚᱨ᱾ ᱦᱳᱭ᱾ ᱛᱚ ᱮᱢᱟᱭᱟᱵᱚᱱ ᱥᱚᱢᱚᱭ ᱨᱮ᱾ ᱮᱢᱟᱭᱟᱵᱚᱱ, ᱦᱳᱭ᱾ ᱥᱮᱬᱟ ᱥᱮᱬᱟ ᱜᱷᱟᱴ ᱠᱚ ᱦᱩᱭ ᱞᱮᱱᱠᱷᱟᱱ, ᱵᱤᱯᱚᱫ ᱠᱚ ᱦᱩᱭ ᱞᱮᱱᱠᱷᱟᱱ, ᱮᱢᱟᱭ ᱠᱟᱱᱟ᱾ ᱡᱟᱦᱟᱸ ᱠᱩᱞᱦᱤ ᱢᱩᱪᱟᱹᱫ ᱫᱚᱵᱟᱹᱴᱤ ᱠᱚᱨᱮ ᱵᱚᱱ ᱵᱚᱸᱜᱟᱭᱟ, ᱩᱱ ᱫᱚ ᱠᱤᱱᱛᱩ ᱴᱷᱤᱠ ᱜᱚᱞᱟ ᱵᱚᱫᱟ ᱵᱚᱱ ᱮᱢᱟᱭ ᱠᱟᱱ ᱜᱮᱭᱟ ᱫᱷᱚᱨᱚᱢ᱾ ᱦᱳᱭ᱾ ᱟᱫᱚ ᱚᱱᱟᱛᱮ ᱱᱚᱰᱮ ᱫᱚ ᱡᱟᱦᱮᱨ ᱨᱮᱫᱚ ᱟᱨᱟᱜ ᱥᱟᱺᱰᱤ ᱥᱮ ᱜᱚᱞᱟ ᱵᱚᱫᱟ ᱫᱚ ᱫᱷᱚᱨᱚᱢᱤᱡ ᱠᱟᱱ ᱨᱮᱦᱚᱸᱭ ᱚᱸᱰᱮ ᱫᱚ ᱢᱚᱬᱮ ᱠᱚ ᱛᱩᱨᱩᱭ ᱠᱚ ᱧᱩᱛᱩᱢ ᱵᱚᱱ ᱮᱢᱟᱭ ᱠᱟᱱᱟ᱾ ᱦᱳᱭ, ᱦᱳᱭ᱾ ᱟᱨ ᱚᱱᱟ ᱛᱮᱜᱮ ᱚᱱᱟ ᱵᱟᱦᱟ ᱵᱟ ᱢᱟᱜ ᱢᱚᱬᱮ ᱥᱮᱨᱮᱧ ᱨᱮ ᱚᱠᱟ ᱴᱷᱮᱱ ᱦᱚᱸ ᱫᱷᱚᱨᱚᱢᱟᱜ ᱧᱩᱛᱩᱢ ᱫᱚ ᱵᱟᱹᱱᱩᱜᱼᱟ᱾ ᱵᱟᱹᱱᱩᱜ ᱟᱱᱟ, ᱦᱳᱭ᱾ ᱵᱟᱝ, ᱫᱷᱚᱨᱚᱢ ᱤᱫᱤ ᱠᱟᱛᱮ ᱫᱚ ᱥᱮᱨᱮᱧ ᱵᱟᱹᱱᱩᱜᱼᱟ᱾ ᱛᱟᱦᱚᱞᱮ ᱚᱠᱚᱭᱟᱜ ᱥᱮᱨᱮᱧ ᱢᱮᱱᱟᱜᱼᱟ? ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ᱾ ᱦᱳᱭ, ᱩᱱᱠᱩ ᱜᱮ᱾ ᱟᱪᱪᱷᱟ, ᱱᱚᱰᱮ ᱧᱮᱞ ᱟᱠᱟᱱᱟ ᱥᱮ ᱞᱟᱹᱭ ᱜᱮᱭᱟ ᱠᱚ ᱟᱹᱰᱤ ᱡᱟᱭᱜᱟ ᱨᱮ, ᱟᱵᱚ ᱡᱮᱢᱚᱱ ᱵᱚᱸᱜᱟ ᱢᱮᱱᱟᱜ ᱠᱚ ᱛᱟᱵᱚᱱᱟ, ᱦᱟᱹᱛᱤ ᱥᱟᱫᱚᱢ ᱠᱚ᱾ ᱟᱹᱰᱤ ᱡᱟᱭᱜᱟ ᱨᱮᱫᱚ ᱠᱚ, ᱟᱹᱰᱤ ᱡᱟᱭᱜᱟ ᱡᱟᱦᱮᱨ ᱨᱮᱫᱚ ᱠᱚ ᱵᱟᱠᱚ ᱫᱚᱦᱚ ᱠᱚᱣᱟ᱾ ᱟᱨ ᱟᱹᱰᱤ ᱡᱟᱭᱜᱟ ᱨᱮᱫᱚ ᱠᱚ ᱫᱚᱦᱚ ᱠᱚᱣᱟ᱾ ᱟᱫᱚ ᱟᱹᱰᱤ ᱡᱟᱭᱜᱟ ᱨᱮ ᱞᱟᱹᱭ ᱜᱮᱭᱟ ᱠᱚ ᱡᱮ ᱢᱩᱨᱛᱤ ᱯᱩᱡᱟᱹ, ᱢᱩᱨᱛᱤ ᱫᱚ ᱪᱮᱫᱟᱜ ᱯᱮ ᱫᱚᱦᱚ ᱟᱠᱟᱫᱼᱟ? ᱱᱚᱣᱟ ᱨᱮᱱᱟᱜ ᱫᱚ ᱪᱮᱫ ᱠᱟᱛᱷᱟ ᱢᱤᱫ ᱵᱟᱨ ᱠᱟᱛᱷᱟ ᱞᱟᱹᱭ ᱢᱮ᱾ ᱟᱫᱚ ᱤᱧ ᱦᱚᱸ ᱚᱱᱟ ᱱᱚᱣᱟ ᱨᱮᱱᱟᱜ ᱤᱧ ᱢᱩᱥᱠᱤᱞ ᱟᱠᱟᱱᱟ᱾ ᱟᱪᱪᱷᱟ᱾ ᱠᱤᱪᱷᱩ ᱡᱟᱭᱜᱟ ᱨᱤᱧ ᱧᱮᱞ ᱟᱠᱟᱫᱟ ᱦᱟᱹᱛᱤ ᱥᱟᱫᱚᱢ ᱢᱮᱱᱟᱜ ᱠᱚᱣᱟ, ᱠᱤᱪᱷᱩ ᱡᱟᱭᱜᱟ ᱨᱮᱫᱚ ᱵᱟᱹᱱᱩᱜ ᱠᱚᱣᱟ᱾ ᱟᱫᱚ ᱡᱚᱠᱷᱚᱱ ᱱᱚᱣᱟ ᱵᱟᱨᱭᱟ ᱡᱤᱱᱤᱥ ᱤᱧ ᱧᱮᱞ ᱠᱮᱫᱟ, ᱤᱧ ᱦᱚᱸ ᱯᱟᱸᱡᱟ ᱦᱩᱭᱩᱜ ᱛᱤᱧᱟ᱾ ᱛᱟᱦᱚᱞᱮ ᱜᱚᱴᱟᱧ ᱯᱟᱸᱡᱟᱭᱮᱫᱟ, ᱩᱲᱤᱥᱥᱟ, ᱡᱷᱟᱲᱠᱷᱚᱸᱰ, ᱛᱚ ᱤᱧᱟᱹᱜ ᱡᱟᱦᱟᱸᱧ ᱧᱟᱢ ᱠᱮᱫᱟ, ᱡᱟᱦᱟᱸᱧ ᱯᱟᱹᱛᱭᱟᱹᱣ ᱮᱱᱟ, ᱟᱪᱪᱷᱟ, ᱡᱮ ᱟᱵᱚᱨᱮᱱ ᱫᱚ ᱩᱱᱠᱩ ᱰᱩᱯᱞᱤᱠᱮᱴ ᱦᱟᱹᱛᱤ ᱥᱟᱫᱚᱢ ᱫᱚ ᱵᱟᱝ ᱞᱟᱹᱠᱛᱤ ᱛᱟᱵᱚᱱᱟ᱾ ᱟᱪᱪᱷᱟ᱾ ᱠᱟᱨᱚᱱ ᱩᱱᱠᱩ ᱫᱚ ᱵᱮᱵᱚᱦᱟᱨ ᱚᱠᱛᱚ ᱞᱮᱠᱟ ᱠᱟᱹᱢᱤ ᱨᱮᱫᱚ ᱵᱟᱠᱚ ᱞᱟᱜᱟᱜ ᱠᱟᱱᱟ᱾ ᱟᱪᱪᱷᱟ, ᱟᱪᱪᱷᱟ᱾ ᱡᱮᱦᱮᱛᱩ ᱟᱵᱚᱨᱮᱱ ᱵᱚᱸᱜᱟ ᱵᱩᱨᱩ ᱫᱚ ᱦᱚᱭ ᱨᱮᱱ ᱠᱟᱱᱟ ᱠᱚ᱾ ᱦᱚᱭ ᱨᱮᱱ ᱠᱟᱱᱟ ᱠᱚ ᱥᱮ ᱢᱮᱱᱠᱷᱟᱱ ᱦᱚᱭ ᱨᱮᱱ ᱠᱟᱱᱟ ᱠᱚ, ᱦᱚᱭ ᱨᱮᱱ ᱠᱟᱱᱟ ᱠᱚ, ᱦᱚᱭ ᱨᱮᱱ ᱠᱟᱱᱟ ᱠᱚ, ᱦᱚᱭ ᱡᱤᱣᱤ, ᱦᱚᱭ ᱦᱚᱲᱢᱚ᱾ ᱟᱪᱪᱷᱟ᱾ ᱛᱟᱦᱞᱮ ᱦᱚᱭ ᱢᱟ ᱢᱮᱫ ᱛᱮ ᱵᱟᱵᱚᱱ ᱧᱮᱞ ᱧᱟᱢᱟ᱾ ᱵᱟᱝ, ᱵᱟᱝ, ᱵᱟᱝ᱾ ᱛᱟᱦᱞᱮ ᱵᱚᱸᱜᱟ ᱵᱩᱨᱩ ᱡᱩᱫᱤ ᱡᱟᱦᱟᱸ ᱵᱚᱱ ᱠᱩᱞᱤ ᱠᱚᱣᱟ, ᱛᱟᱦᱞᱮ ᱩᱱᱠᱩ ᱫᱚ ᱥᱟᱫᱚᱢ ᱪᱟᱛᱚᱢ ᱪᱮᱛᱟᱱ ᱛᱮᱠᱚ ᱦᱤᱡᱩᱜᱼᱟ᱾ ᱦᱤᱡᱩᱜ ᱟᱠᱚ, ᱟᱪᱪᱷᱟ᱾ ᱥᱟᱫᱚᱢ ᱪᱟᱛᱚᱢ ᱫᱚ ᱚᱠᱚᱭ? ᱟᱵᱚ ᱢᱟᱹᱱᱢᱤ ᱨᱮᱱ ᱜᱮ ᱥᱟᱫᱚᱢ᱾ ᱟᱪᱪᱷᱟ᱾ ᱡᱟᱦᱟᱸᱭ ᱫᱚ ᱱᱤᱨᱵᱟᱨ ᱠᱟᱛᱮ ᱠᱚ ᱛᱟᱦᱮᱱᱟ, ᱛᱤᱠᱤ ᱥᱚᱵᱚᱫ ᱞᱩᱜᱽᱲᱤ ᱛᱮᱠᱚ ᱛᱟᱦᱮᱱᱟ, ᱩᱱᱠᱩ ᱴᱷᱮᱱ ᱚᱱᱟ ᱵᱚᱸᱜᱟ ᱫᱟᱲᱮ ᱵᱷᱚᱨᱚᱜᱼᱟ᱾ ᱟᱪᱪᱷᱟ, ᱟᱪᱪᱷᱟ᱾ ᱩᱱᱠᱩ ᱜᱮ ᱦᱩᱭᱩᱜ ᱠᱟᱱᱟ ᱠᱚ ᱥᱟᱫᱚᱢ ᱪᱟᱛᱚᱢ᱾ ᱟᱪᱪᱷᱟ᱾ ᱛᱟᱦᱞᱮ ᱩᱱᱠᱩ ᱡᱟᱦᱟᱸᱭ ᱜᱩᱨᱩ ᱤᱧ ᱠᱚ ᱢᱮᱛᱟᱫᱤᱧᱟ ᱡᱮ ᱡᱮᱦᱮᱛᱩ ᱢᱟᱹᱱᱢᱤ ᱥᱟᱫᱚᱢ ᱛᱮ ᱵᱚᱸᱜᱟᱭ ᱦᱤᱡᱩᱜ ᱠᱟᱱᱟ, ᱨᱚᱲ ᱮᱫᱟᱭ, ᱥᱟᱯᱟᱵ ᱮ ᱥᱟᱵᱮᱫ ᱛᱟᱭᱟ, ᱥᱟᱵᱮᱫ ᱛᱟᱭᱟ, ᱦᱳᱭ᱾ ᱛᱟᱦᱞᱮ ᱚᱸᱰᱮ ᱩᱱᱤ ᱦᱟᱹᱛᱤ ᱥᱟᱫᱚᱢ ᱡᱟᱦᱟᱸ ᱦᱟᱥᱟ ᱨᱤᱱᱤᱡ ᱫᱚ ᱞᱟᱹᱠᱛᱤ ᱪᱮᱫ ᱠᱟᱱᱟ? ᱚᱱᱟ ᱨᱮᱱᱟᱜ ᱡᱚᱵᱟᱵ ᱤᱧ ᱴᱷᱮᱱ ᱯᱚᱨᱤᱥᱠᱟᱨ ᱵᱟᱝ ᱦᱩᱭ ᱟᱠᱟᱱᱟ᱾ ᱟᱪᱪᱷᱟ᱾ ᱚᱱᱟ ᱞᱮᱠᱟᱛᱮ ᱤᱧᱤᱧ ᱯᱟᱥᱱᱟᱣ ᱟᱠᱟᱫᱟ ᱡᱮ ᱟᱵᱚ ᱫᱚ ᱦᱟᱹᱛᱤ ᱥᱟᱫᱚᱢ ᱫᱚ ᱵᱟᱝ ᱨᱮᱦᱚᱸ ᱴᱷᱤᱠ ᱜᱮᱭᱟ᱾ ᱢᱟᱱᱮ ᱵᱟᱝ ᱨᱮᱦᱚᱸ ᱜᱟᱱᱚᱜ ᱛᱟᱵᱚᱱᱟ᱾ ᱦᱳᱭ, ᱦᱳᱭ᱾ ᱟᱫᱚ ᱚᱱᱟ ᱫᱚ ᱡᱮ ᱴᱷᱤᱠᱚᱜᱼᱟ ᱥᱮ ᱵᱷᱩᱞᱚᱜᱼᱟ, ᱚᱱᱟ ᱫᱚ ᱯᱚᱨᱮ ᱛᱮᱵᱚᱱ ᱵᱤᱪᱟᱹᱨᱟ, ᱡᱩᱫᱤ ᱵᱚᱱ ᱞᱟᱹᱭ ᱦᱚᱪᱚᱣᱟᱱ᱾ ᱦᱳᱭ, ᱦᱳᱭ, ᱱᱤᱛ ᱫᱷᱟᱹᱨᱤᱡ ᱡᱟᱦᱟᱸᱧ ᱧᱟᱢ ᱟᱠᱟᱫᱟ, ᱤᱧ ᱫᱚ ᱚᱱᱟᱧ ᱧᱟᱢ ᱠᱮᱫᱟ᱾ ᱟᱪᱪᱷᱟ, ᱱᱚᱰᱮ ᱧᱮᱞ ᱟᱠᱟᱱᱟ ᱥᱮ ᱞᱟᱹᱭ ᱜᱮᱭᱟ ᱠᱚ ᱟᱹᱰᱤ ᱡᱟᱭᱜᱟ ᱨᱮ, ᱟᱵᱚ ᱡᱮᱢᱚᱱ ᱵᱚᱸᱜᱟ ᱢᱮᱱᱟᱜ ᱠᱚ ᱛᱟᱵᱚᱱᱟ, ᱦᱟᱹᱛᱤ ᱥᱟᱫᱚᱢ ᱠᱚ᱾ ᱟᱹᱰᱤ ᱡᱟᱭᱜᱟ ᱨᱮᱫᱚ ᱠᱚ, ᱟᱹᱰᱤ ᱡᱟᱭᱜᱟ ᱡᱟᱦᱮᱨ ᱨᱮᱫᱚ ᱠᱚ ᱵᱟᱠᱚ ᱫᱚᱦᱚ ᱠᱚᱣᱟ᱾ ᱟᱨ ᱟᱹᱰᱤ ᱡᱟᱭᱜᱟ ᱨᱮᱫᱚ ᱠᱚ ᱫᱚᱦᱚ ᱠᱚᱣᱟ᱾ ᱟᱫᱚ ᱟᱹᱰᱤ ᱡᱟᱭᱜᱟ ᱨᱮ ᱞᱟᱹᱭ ᱜᱮᱭᱟ ᱠᱚ ᱡᱮ ᱢᱩᱨᱛᱤ ᱯᱩᱡᱟᱹ, ᱢᱩᱨᱛᱤ ᱫᱚ ᱪᱮᱫᱟᱜ ᱯᱮ ᱫᱚᱦᱚ ᱠᱟᱜᱼᱟ? ᱱᱚᱣᱟ ᱨᱮᱱᱟᱜ ᱫᱚ ᱪᱮᱫ ᱠᱟᱛᱷᱟ ᱢᱤᱫ ᱵᱟᱨ ᱠᱟᱛᱷᱟ ᱞᱟᱹᱭ ᱢᱮ᱾ ᱟᱫᱚ ᱤᱧ ᱦᱚᱸ ᱚᱱᱟ ᱫᱚ ᱱᱟᱜ ᱤᱧ ᱢᱩᱥᱠᱤᱞ ᱟᱠᱟᱱᱟ᱾ ᱟᱪᱪᱷᱟ᱾ ᱠᱤᱪᱷᱩ ᱡᱟᱭᱜᱟ ᱨᱤᱧ ᱧᱮᱞ ᱟᱠᱟᱫᱟ ᱦᱟᱹᱛᱤ ᱥᱟᱫᱚᱢ ᱢᱮᱱᱟᱜ ᱠᱚᱣᱟ, ᱠᱤᱪᱷᱩ ᱡᱟᱭᱜᱟ ᱨᱮᱫᱚ ᱵᱟᱹᱱᱩᱜ ᱠᱚᱣᱟ᱾ ᱟᱫᱚ ᱡᱚᱠᱷᱚᱱ ᱱᱚᱣᱟ ᱵᱟᱨᱭᱟ ᱡᱤᱱᱤᱥᱤᱧ ᱧᱮᱞ ᱠᱮᱫᱟ, ᱤᱧ ᱦᱚᱸ ᱯᱟᱸᱡᱟ ᱦᱩᱭᱩᱜ ᱛᱤᱧᱟ᱾ ᱛᱟᱦᱞᱮ ᱜᱚᱴᱟᱧ ᱯᱟᱸᱡᱟᱭᱮᱫᱟ, ᱩᱲᱤᱥᱥᱟ, ᱡᱷᱟᱲᱠᱷᱚᱸᱰ᱾ ᱛᱚ ᱤᱧᱟᱹᱜ ᱡᱟᱦᱟᱸᱧ ᱧᱟᱢ ᱠᱮᱫᱟ, ᱡᱟᱦᱟᱸᱧ ᱯᱟᱹᱛᱭᱟᱹᱣ ᱮᱱᱟ, ᱟᱪᱪᱷᱟ, ᱡᱮ ᱟᱵᱚᱨᱮᱱ ᱫᱚ ᱩᱱᱠᱩ ᱰᱩᱯᱞᱤᱠᱮᱴ ᱦᱟᱹᱛᱤ ᱥᱟᱫᱚᱢ ᱫᱚ ᱵᱟᱝ ᱞᱟᱹᱠᱛᱤ ᱛᱟᱵᱚᱱᱟ᱾ ᱟᱪᱪᱷᱟ᱾ ᱠᱟᱨᱚᱱ ᱩᱱᱠᱩ ᱫᱚ ᱵᱮᱵᱚᱦᱟᱨ ᱚᱠᱛᱚ ᱞᱮᱠᱟ ᱠᱟᱹᱢᱤ ᱨᱮᱫᱚ ᱵᱟᱠᱚ ᱞᱟᱜᱟᱜ ᱠᱟᱱᱟ᱾ ᱟᱪᱪᱷᱟ, ᱟᱪᱪᱷᱟ᱾ ᱡᱮᱦᱮᱛᱩ ᱟᱵᱚᱨᱮᱱ ᱵᱚᱸᱜᱟ ᱵᱩᱨᱩ ᱫᱚ ᱦᱚᱭ ᱨᱮᱱ ᱠᱟᱱᱟ ᱠᱚ᱾ ᱦᱚᱭ ᱨᱮᱱ ᱠᱟᱱᱟ ᱠᱚ ᱥᱮ ᱢᱤᱫᱴᱟᱝ ᱢᱚᱱᱮ ᱨᱮᱱ, ᱦᱚᱭ ᱨᱮᱱ ᱠᱟᱱᱟ ᱠᱚ, ᱦᱚᱭ ᱨᱮᱱ ᱠᱟᱱᱟ ᱠᱚ, ᱦᱚᱭ ᱨᱮᱱ ᱠᱟᱱᱟ ᱠᱚ, ᱦᱚᱭ ᱡᱤᱣᱤ, ᱦᱚᱭ ᱦᱚᱲᱢᱚ᱾ ᱟᱪᱪᱷᱟ᱾ ᱛᱟᱦᱞᱮ ᱦᱚᱭ ᱢᱟ ᱢᱮᱫ ᱛᱮ ᱵᱟᱵᱚᱱ ᱧᱮᱞ ᱧᱟᱢᱟ᱾ ᱵᱟᱝ, ᱵᱟᱝ, ᱵᱟᱝ᱾ ᱛᱟᱦᱞᱮ ᱵᱚᱸᱜᱟ ᱵᱩᱨᱩ ᱡᱩᱫᱤ ᱡᱟᱦᱟᱸ ᱵᱚᱱ ᱠᱩᱞᱤ ᱠᱚᱣᱟ, ᱛᱟᱦᱞᱮ ᱩᱱᱠᱩ ᱫᱚ ᱥᱟᱫᱚᱢ ᱪᱟᱛᱚᱢ ᱪᱮᱛᱟᱱ ᱛᱮᱠᱚ ᱦᱤᱡᱩᱜᱼᱟ᱾ ᱦᱤᱡᱩᱜ ᱟᱠᱚ, ᱟᱪᱪᱷᱟ᱾ ᱥᱟᱫᱚᱢ ᱪᱟᱛᱚᱢ ᱫᱚ ᱚᱠᱚᱭ? ᱟᱵᱚ ᱢᱟᱹᱱᱢᱤ ᱨᱮᱱ ᱜᱮ ᱥᱟᱫᱚᱢ᱾ ᱟᱪᱪᱷᱟ᱾ ᱡᱟᱦᱟᱸᱭ ᱫᱚ ᱱᱤᱨᱵᱟᱨ ᱠᱟᱛᱮ ᱠᱚ ᱛᱟᱦᱮᱱᱟ, ᱛᱤᱠᱤ ᱥᱚᱵᱚᱫ ᱞᱩᱜᱽᱲᱤ ᱛᱮᱠᱚ ᱛᱟᱦᱮᱱᱟ, ᱩᱱᱠᱩ ᱴᱷᱮᱱ ᱚᱱᱟ ᱵᱚᱸᱜᱟ ᱫᱟᱲᱮ ᱵᱷᱚᱨᱚᱜᱼᱟ᱾ ᱟᱪᱪᱷᱟ, ᱟᱪᱪᱷᱟ᱾ ᱩᱱᱠᱩ ᱜᱮ ᱦᱩᱭᱩᱜ ᱠᱟᱱᱟ ᱠᱚ ᱥᱟᱫᱚᱢ ᱡᱟᱛᱚᱢ᱾ ᱟᱪᱪᱷᱟ᱾ ᱛᱟᱦᱞᱮ ᱩᱱᱠᱩ ᱡᱟᱦᱟᱸᱭ ᱜᱩᱨᱩ ᱤᱧ ᱠᱚ ᱢᱮᱛᱟᱫᱤᱧᱟ ᱡᱮ ᱡᱮᱦᱮᱛᱩ ᱢᱟᱹᱱᱢᱤ ᱥᱟᱫᱚᱢ ᱛᱮ ᱵᱚᱸᱜᱟᱭ ᱦᱤᱡᱩᱜ ᱠᱟᱱᱟ, ᱨᱚᱲ ᱮᱫᱟᱭ, ᱥᱟᱯᱟᱵ ᱮ ᱥᱟᱵᱮᱫ ᱛᱟᱭᱟ, ᱥᱟᱵᱮᱫ ᱛᱟᱭᱟ, ᱦᱳᱭ᱾ ᱛᱟᱦᱞᱮ ᱚᱸᱰᱮ ᱩᱱᱤ ᱦᱟᱹᱛᱤ ᱥᱟᱫᱚᱢ ᱡᱟᱦᱟᱸ ᱦᱟᱥᱟ ᱩᱱᱤ ᱫᱚ ᱞᱟᱹᱠᱛᱤ ᱪᱮᱫ ᱠᱟᱱᱟ? ᱚᱱᱟ ᱨᱮᱱᱟᱜ ᱡᱚᱵᱟᱵ ᱤᱧ ᱴᱷᱮᱱ ᱯᱚᱨᱤᱥᱠᱟᱨ ᱵᱟᱝ ᱦᱩᱭ ᱟᱠᱟᱱᱟ᱾ ᱟᱪᱪᱷᱟ᱾ ᱚᱱᱟ ᱞᱮᱠᱟᱛᱮ ᱤᱧᱤᱧ ᱯᱟᱥᱱᱟᱣ ᱟᱠᱟᱫᱟ ᱡᱮ ᱟᱵᱚ ᱫᱚ ᱦᱟᱹᱛᱤ ᱥᱟᱫᱚᱢ ᱫᱚ ᱵᱟᱝ ᱨᱮᱦᱚᱸ ᱴᱷᱤᱠ ᱜᱮᱭᱟ᱾ ᱢᱟᱱᱮ ᱵᱟᱝ ᱨᱮᱦᱚᱸ ᱜᱟᱱᱚᱜ ᱛᱟᱵᱚᱱᱟ᱾ ᱦᱳᱭ, ᱦᱳᱭ᱾ ᱟᱫᱚ ᱚᱱᱟ ᱡᱮ ᱴᱷᱤᱠᱚᱜᱼᱟ ᱥᱮ ᱵᱷᱩᱞᱚᱜᱼᱟ, ᱚᱱᱟ ᱫᱚ ᱯᱚᱨᱮ ᱛᱮᱵᱚᱱ ᱵᱤᱪᱟᱹᱨᱟ, ᱡᱩᱫᱤ ᱵᱚᱱ ᱞᱟᱹᱭ ᱦᱚᱪᱚᱣᱟᱱ᱾ ᱦᱳᱭ, ᱦᱳᱭ᱾ ᱱᱤᱛ ᱫᱷᱟᱹᱨᱤᱡ ᱡᱟᱦᱟᱸᱧ ᱧᱟᱢ ᱟᱠᱟᱫᱟ, ᱤᱧ ᱫᱚ ᱚᱱᱟᱧ ᱧᱟᱢ ᱠᱮᱫᱟ᱾ ᱡᱟᱭᱦᱳᱠ, ᱟᱭᱢᱟ ᱥᱟᱨᱦᱟᱣ ᱜᱮ᱾ ᱦᱮᱸ᱾ ᱟᱪᱪᱷᱟ, ᱱᱚᱜᱼᱚᱭ ᱟᱵᱚ ᱵᱚᱱ ᱩᱰᱩᱠᱚᱜᱼᱟ ᱛᱚ, ᱦᱮᱸ᱾ ᱢᱟᱱᱮ ᱡᱟᱦᱮᱨ ᱥᱮᱱ ᱱᱤᱛᱚᱜ ᱵᱚᱱ ᱪᱟᱞᱟᱜᱼᱟ ᱠᱷᱟᱱ, ᱦᱮᱸ᱾ ᱟᱨ ᱚᱱᱮ ᱡᱟᱦᱮᱨ ᱛᱷᱟᱱ ᱡᱟᱦᱟᱸ ᱢᱟᱱᱮ ᱤᱭᱟᱹ ᱚᱲᱟᱜ ᱨᱮ ᱡᱟᱦᱟᱸ ᱱᱟᱭᱠᱮ ᱛᱷᱟᱱ ᱢᱮᱱᱟᱜᱼᱟ, ᱦᱮᱸ᱾ ᱛᱚ ᱱᱚᱜᱼᱚᱭ ᱟᱵᱚ ᱯᱮ ᱫᱷᱟᱣ ᱵᱚᱱ ᱟᱹᱪᱩᱨᱚᱜ ᱠᱟᱱᱟ᱾ ᱦᱮᱸ᱾ ᱚᱱᱟ ᱯᱮ ᱫᱷᱟᱣ ᱫᱚ ᱪᱮᱫᱟᱜ ᱵᱚᱱ ᱟᱹᱪᱩᱨᱚᱜᱼᱟ? ᱟᱹᱰᱤ ᱡᱚᱛᱷᱟᱛ ᱠᱩᱠᱞᱤ, ᱟᱹᱰᱤ ᱱᱟᱯᱟᱭ ᱠᱩᱠᱞᱤ᱾ ᱟᱫᱚ ᱱᱚᱣᱟ ᱛᱚᱣᱟᱝ ᱫᱚ ᱦᱟᱸᱜ ᱯᱮ ᱟᱴᱟᱞ ᱛᱮ ᱥᱟᱡᱟᱣ ᱟᱠᱟᱱᱟ᱾ ᱟᱪᱪᱷᱟ᱾ ᱯᱮ ᱟᱴᱟᱞ ᱫᱚ ᱥᱚᱨᱚᱜᱽ, ᱢᱚᱧᱪᱚ ᱟᱨ ᱯᱟᱛᱟᱞ᱾ ᱟᱪᱪᱷᱟ᱾ ᱟᱫᱚ ᱟᱵᱚᱨᱮᱱ ᱡᱩᱫᱤ ᱦᱚᱭ ᱨᱮᱱ ᱵᱚᱸᱜᱟ ᱠᱟᱱᱟ ᱠᱚ, ᱜᱚᱴᱟ ᱜᱮᱠᱚ ᱛᱟᱦᱮᱱᱟ᱾ ᱛᱟᱦᱮᱱᱟᱠᱚ᱾ ᱜᱚᱴᱟ ᱜᱮᱠᱚ ᱫᱟᱬᱟᱱᱟ᱾ ᱦᱳᱭ᱾ ᱛᱟᱦᱞᱮ ᱟᱵᱚ ᱩᱱᱠᱩ ᱦᱟᱸᱜ ᱵᱚᱱ ᱪᱩᱢᱟᱹᱲᱟᱭᱮᱫ ᱠᱚᱣᱟ ᱥᱮ ᱵᱚᱱ ᱯᱟᱸᱡᱟᱭᱮᱫ ᱠᱚᱣᱟ᱾ ᱯᱟᱸᱡᱟᱭᱮᱫ ᱠᱚᱣᱟ᱾ ᱢᱤᱫ ᱫᱷᱟᱣ ᱵᱚᱱ ᱟᱹᱪᱩᱨᱮᱱᱟ ᱥᱚᱨᱚᱜᱽᱯᱩᱨᱤ ᱧᱩᱛᱩᱢ ᱛᱮ, ᱟᱪᱪᱷᱟ᱾ ᱢᱤᱫ ᱫᱷᱟᱣ ᱵᱚᱱ ᱟᱹᱪᱩᱨᱮᱱᱟ ᱯᱟᱛᱟᱞᱯᱩᱨᱤ ᱧᱩᱛᱩᱢ ᱛᱮ, ᱟᱪᱪᱷᱟ᱾ ᱢᱤᱫ ᱫᱷᱟᱣ ᱵᱚᱱ ᱟᱹᱪᱩᱨᱮᱱᱟ ᱢᱚᱧᱪᱚᱯᱩᱨᱤ ᱧᱩᱛᱩᱢ ᱛᱮ᱾ ᱟᱪᱪᱷᱟ᱾ ᱛᱟᱦᱞᱮ ᱫᱚ ᱡᱟᱦᱟᱸ ᱨᱮᱜᱮ ᱢᱮᱱᱟᱭ, ᱟᱫᱚ ᱩᱱᱤ ᱢᱟᱱᱮ ᱫᱚᱵᱚᱱ ᱜᱚᱴᱟ ᱜᱮ ᱯᱟᱸᱡᱟ ᱧᱟᱢ ᱛᱤᱭᱳᱜᱚᱜ ᱠᱮᱫᱮᱭᱟ᱾ ᱠᱟᱱᱟᱭ᱾ ᱜᱚᱴᱟ ᱵᱚᱱ ᱜᱷᱮᱨᱟᱣ ᱧᱟᱢ ᱠᱮᱫᱮᱭᱟ᱾ ᱜᱷᱮᱨᱟᱣ ᱧᱟᱢ ᱠᱮᱫᱮᱭᱟ᱾ ᱵᱮᱲ ᱧᱟᱢ ᱠᱮᱫᱮᱭᱟ, ᱵᱮᱲᱦᱟᱣ ᱮᱥᱮᱫ ᱠᱮᱫᱮᱭᱟ ᱵᱚᱱ᱾ ᱟᱪᱪᱷᱟ᱾ ᱛᱟᱦᱞᱮ ᱱᱤᱛᱚᱜ ᱫᱚ ᱟᱵᱚ ᱴᱷᱮᱱ ᱦᱮᱡ ᱮᱱᱟ, ᱟᱵᱚ ᱥᱟᱶᱛᱮ ᱪᱟᱞᱟᱜᱼᱟᱭ, ᱟᱵᱚᱣᱟᱜ ᱥᱮᱵᱟᱭ ᱟᱛᱟᱝᱟ᱾ ᱟᱪᱪᱷᱟ᱾ ᱚᱱᱟ ᱯᱮ ᱯᱩᱨᱤ ᱧᱩᱛᱩᱢ ᱛᱮ ᱯᱮ ᱫᱷᱟᱣ ᱟᱹᱪᱩᱨ ᱞᱮᱱᱠᱷᱟᱱ ᱚᱱᱟᱛᱮ ᱚᱱᱟ ᱫᱚ ᱟᱵᱚ ᱫᱚᱵᱚᱱ ᱧᱮᱞ ᱠᱟᱫᱟ ᱡᱷᱚᱛᱚ ᱡᱟᱭᱜᱟ ᱨᱮᱜᱮ, ᱢᱟᱱᱮ ᱯᱮ ᱫᱷᱟᱣ ᱟᱵᱚ ᱫᱚ ᱡᱷᱚᱛᱚ ᱠᱤᱪᱷᱩ ᱨᱮᱜᱮ ᱢᱮᱱᱟᱜ ᱛᱟᱵᱚᱱᱟ ᱮᱱᱛᱮ᱾ ᱯᱮᱭᱟ ᱦᱟᱹᱴᱤᱧ ᱢᱮᱱᱟᱜᱼᱟ ᱡᱷᱚᱛᱚ ᱯᱮᱭᱟ ᱦᱟᱹᱴᱤᱧ ᱢᱮᱱᱟᱜᱼᱟ ᱟᱨᱠᱤ᱾ ᱛᱚ ᱟᱭᱢᱟ ᱥᱟᱨᱦᱟᱣ᱾ ᱟᱨ ᱱᱚᱜᱼᱚᱭ ᱛᱟᱭᱚᱢ ᱫᱟᱨᱟᱢ ᱠᱷᱟᱱ ᱫᱚ ᱧᱟᱯᱟᱢ ᱜᱮᱭᱟ ᱵᱚᱱ ᱟᱨᱚ᱾ ᱦᱮᱸ᱾ ᱟᱨ ᱛᱮᱦᱮᱧ ᱫᱚ ᱡᱟᱭᱦᱳᱠ, ᱢᱟᱜ ᱢᱚᱬᱮ ᱤᱫᱤ ᱠᱟᱛᱮ ᱜᱮ, ᱢᱟᱱᱮ ᱢᱟᱜ ᱢᱚᱬᱮ ᱨᱮᱱᱟᱜ ᱡᱟᱦᱟᱸ ᱮᱱᱛᱮᱫ ᱠᱩᱞᱤ ᱠᱚ, ᱛᱮᱦᱮᱧ ᱫᱚ ᱮᱴᱟᱜ ᱥᱮᱱ ᱫᱚ ᱟᱫᱚ ᱵᱟᱝ ᱪᱟᱞᱟᱣ ᱦᱩᱭᱩᱜ ᱠᱟᱱᱟ᱾ ᱦᱮᱸ, ᱦᱮᱸ᱾ ᱛᱚ ᱱᱚᱣᱟ ᱞᱟᱹᱜᱤᱫ ᱫᱚ ᱟᱨᱚ ᱛᱟᱭᱚᱢ ᱛᱮ ᱧᱟᱯᱟᱢ ᱦᱩᱭᱩᱜᱼᱟ᱾ ᱦᱮᱸ᱾ ᱟᱨ ᱧᱮᱞ ᱠᱮᱫᱟ ᱵᱚᱱ ᱟᱨᱠᱤ᱾ ᱴᱷᱤᱠ ᱟᱪᱷᱮ, ᱵᱚᱞ ᱫᱤᱱ᱾ ᱮᱱᱛᱮ ᱵᱟᱦᱟ ᱢᱟᱜ ᱢᱚᱬᱮ ᱨᱮᱱᱟᱜ ᱯᱷᱟᱨᱟᱠ᱾ ᱦᱮᱸ᱾ ᱟᱨ ᱢᱟᱱᱮ ᱯᱟᱯᱩᱱ᱾ ᱤᱧ ᱯᱟᱦᱴᱟ ᱠᱷᱚᱱᱟᱜ ᱦᱚᱸ ᱟᱨ ᱦᱮᱞᱳ᱾ ᱥᱟᱱᱟᱢ ᱦᱚᱲ ᱯᱟᱦᱴᱟ ᱯᱟᱯᱩᱱ? ᱦᱮᱸ, ᱢᱟ, ᱤᱧ ᱥᱮᱫ ᱠᱷᱚᱱᱟᱜ ᱟᱹᱰᱤ ᱡᱚᱦᱟᱨ᱾ ᱳᱠᱷᱟᱱᱮ ᱡᱚᱞᱜᱩᱞᱳ ᱱᱟᱢᱟᱭ ᱱᱟ᱾ ᱟᱪᱪᱷᱟ, ᱱᱚᱣᱟ ᱥᱟᱞᱟᱜ ᱛᱮ ᱱᱚᱰᱮᱱᱟᱜ, ᱟᱢᱤ ᱱᱚᱣᱟ ᱡᱟᱦᱟᱸ ᱮᱱᱛᱮᱫ ᱢᱟᱜ ᱢᱚᱬᱮ ᱠᱚᱢᱤᱴᱤ ᱡᱟᱦᱟᱸ ᱱᱚᱰᱮ ᱯᱨᱮᱥ ᱟᱨᱠᱤ, ᱯᱨᱮᱥ ᱫᱚ ᱵᱟᱝ, ᱱᱚᱣᱟ ᱠᱟᱱᱟ ᱢᱟᱨᱠᱮᱴ ᱟᱨᱠᱤ᱾ ᱢᱟᱨᱠᱮᱴ ᱨᱮᱱ ᱱᱩᱭ ᱢᱟᱹᱡᱷᱤ ᱵᱟᱵᱟ ᱢᱮᱱᱟᱭ, ᱵᱚᱱ ᱧᱟᱢ ᱠᱟᱫᱮᱭᱟ᱾ ᱡᱚᱦᱟᱨ ᱜᱮ᱾ ᱡᱚᱦᱟᱨ ᱜᱮ᱾ ᱟᱪᱪᱷᱟ, ᱱᱚᱣᱟ ᱱᱚᱜᱼᱚᱭ ᱟᱯᱮ ᱯᱮ, ᱱᱚᱜᱼᱚᱭ ᱯᱮ ᱢᱟᱜ ᱢᱚᱬᱮ ᱠᱟᱱᱟ, ᱚᱱᱟ ᱛᱤᱱᱟᱹᱜ ᱥᱮᱨᱢᱟ ᱦᱩᱭᱩᱜᱼᱟ? ᱛᱮᱦᱮᱧ ᱫᱚ 43 ᱥᱮᱨᱢᱟ᱾ ᱛᱚ ᱟᱹᱰᱤ ᱥᱮᱨᱢᱟ ᱜᱮ᱾ ᱟᱹᱰᱤ ᱥᱮᱨᱢᱟ ᱜᱮ, 81 ᱥᱟᱞ ᱠᱷᱚᱱ ᱮᱦᱚᱵ ᱠᱟᱱᱟ᱾ 81᱾ ᱛᱚ ᱱᱚᱰᱮ ᱵᱮᱯᱟᱨᱤ ᱠᱚ ᱡᱚᱠᱷᱚᱱ ᱦᱮᱡ ᱦᱩᱭᱱᱟ, ᱛᱟᱦᱞᱮ ᱛᱚ ᱟᱵᱚᱨᱮᱱ ᱦᱚᱸᱛᱚ ᱵᱚᱸᱜᱟ ᱵᱩᱨᱩ ᱢᱮᱱᱟᱜ ᱠᱚᱣᱟ᱾ ᱦᱳᱭ, ᱦᱳᱭ᱾ ᱛᱟᱞᱟᱨᱮ ᱵᱮᱯᱟᱨᱤ ᱠᱟᱱᱟᱢ, ᱟᱵᱚᱨᱮᱱ ᱵᱚᱸᱜᱟ ᱵᱩᱨᱩ, ᱩᱱᱠᱩᱣᱟᱜ ᱫᱤᱞ ᱫᱟᱲᱮ᱾ ᱤᱱᱟᱹ ᱥᱚᱢᱚᱭ ᱨᱮ ᱫᱤᱥᱚᱢ ᱱᱟᱭᱠᱮ ᱢᱚᱝᱜᱚᱞ ᱪᱚᱸᱫᱽᱨᱚ ᱥᱚᱨᱮᱱ, ᱟᱪᱪᱷᱟ᱾ ᱩᱱᱤᱭᱟᱜ ᱫᱤᱥ ᱦᱩᱫᱤᱥ ᱛᱮᱜᱮ ᱛᱟᱦᱞᱮ ᱱᱚᱣᱟ ᱟᱞᱮ ᱞᱮ ᱵᱚᱸᱜᱟ ᱵᱩᱨᱩ ᱛᱚ ᱵᱮᱯᱟᱨᱤ ᱠᱚᱦᱚᱸ ᱠᱚ ᱠᱟᱱ ᱫᱚᱞᱮ, ᱟᱞᱮ ᱛᱚ ᱦᱟᱸᱜ ᱜᱚᱱᱮᱥ ᱫᱚ ᱵᱟᱞᱮ ᱯᱩᱡᱟᱹ ᱫᱟᱲᱮᱭᱟᱭᱟ, ᱟᱫᱚ ᱟᱵᱚᱨᱮᱱ ᱢᱮᱱᱟᱜ ᱠᱚ ᱠᱷᱟᱱ ᱫᱚ ᱢᱟ ᱞᱟᱹᱭ ᱢᱮ ᱪᱮᱫ ᱠᱚᱵᱚᱱ ᱪᱤᱠᱟᱹᱭᱟ᱾ ᱚᱱᱟ ᱠᱚ ᱩᱱᱤᱭᱟᱜ ᱫᱤᱥ ᱦᱩᱫᱤᱥ ᱞᱮᱠᱟ ᱛᱮᱜᱮ ᱞᱟᱹᱭᱫᱟᱭ, ᱡᱮᱦᱮᱛᱩ ᱱᱚᱰᱮ ᱢᱤᱫᱴᱮᱱ ᱡᱟᱦᱮᱨ ᱵᱮᱱᱟᱣ ᱞᱮᱱᱠᱷᱟᱱ ᱟᱯᱮ ᱫᱚ ᱯᱨᱚᱛᱮᱠ ᱥᱮᱨᱢᱟ ᱜᱮ ᱵᱟᱦᱟ ᱮᱵᱚᱝ ᱢᱟᱜ ᱢᱚᱬᱮ ᱢᱟᱱᱮ ᱢᱤᱫ ᱥᱟᱶᱛᱮ ᱟᱯᱮ ᱱᱚᱣᱟ ᱵᱚᱸᱜᱟ ᱫᱚ ᱯᱩᱨᱟᱹᱣ ᱟᱱ ᱛᱟᱵᱚᱱ ᱯᱮ᱾ ᱚᱱᱟ ᱞᱮᱠᱟ ᱛᱮᱜᱮ ᱛᱮᱦᱮᱧ 43 ᱥᱮᱨᱢᱟ ᱯᱩᱨᱟᱹᱣ ᱵᱟᱦᱟ ᱢᱟᱜ ᱢᱚᱬᱮ ᱮᱦᱚᱵ ᱠᱟᱱᱟ᱾ ᱟᱫᱚ ᱱᱚᱜᱼᱚᱭ ᱯᱮ, ᱱᱚᱰᱮ ᱯᱮ ᱢᱟᱜ ᱢᱚᱬᱮ ᱠᱟᱱᱟ, ᱱᱚᱣᱟ ᱫᱚ ᱟᱯᱮ ᱱᱚᱣᱟ ᱢᱟᱨᱠᱮᱴ ᱨᱮ ᱡᱟᱦᱟᱸ ᱛᱤᱱᱟᱹᱜ ᱢᱮᱱᱟᱜ ᱠᱚᱣᱟ, ᱱᱚᱣᱟ ᱟᱹᱫᱤᱵᱟᱹᱥᱤ ᱢᱟᱨᱠᱮᱴ ᱨᱮ ᱱᱚᱰᱮ ᱥᱩᱢᱩᱝ ᱥᱮ ᱟᱨᱚ ᱮᱴᱟᱜ ᱦᱚᱸ ᱢᱮᱱᱟᱜ ᱠᱚᱣᱟ ᱮᱴᱟᱜ ᱡᱟᱭᱜᱟ ᱟᱫᱚ ᱠᱚᱨᱮ? ᱱᱚᱰᱮ ᱢᱟᱨᱠᱮᱴ ᱨᱮᱱ ᱫᱚ ᱯᱚᱨᱤᱪᱟᱞᱚᱠ ᱢᱟᱨᱠᱮᱴ ᱨᱮᱱ, ᱠᱤᱱᱛᱩ ᱥᱟᱱᱟᱢ ᱟᱪᱪᱷᱟ, ᱢᱟᱱᱮ ᱡᱷᱟᱲᱜᱨᱟᱢ ᱨᱮᱱ ᱥᱟᱱᱟᱢ ᱦᱚᱲ ᱦᱚᱲᱟᱜ ᱜᱚᱲᱚ ᱫᱚ ᱢᱮᱱᱟᱜᱼᱟ᱾ ᱟᱪᱪᱷᱟ, ᱟᱪᱪᱷᱟ᱾ ᱟᱫᱚ ᱟᱞᱮ ᱦᱚᱸ ᱱᱚᱰᱮ ᱡᱟᱦᱟᱸᱭ ᱠᱚ ᱵᱮᱯᱟᱨᱤ ᱠᱟᱱ ᱫᱚᱞᱮ, ᱚᱠᱚᱭ ᱦᱚᱸ ᱠᱤᱱᱛᱩ ᱢᱤᱫ ᱴᱚᱞᱟ ᱨᱮᱱ ᱦᱚᱲ ᱫᱚ ᱵᱟᱝ ᱠᱟᱱᱟ᱾ ᱵᱟᱝ, ᱡᱚᱛᱚ ᱜᱮ ᱜᱚᱴᱟ ᱡᱟᱭᱜᱟ ᱨᱮ ᱚᱱᱠᱟ ᱜᱮ᱾ ᱦᱮᱡ ᱠᱟᱛᱮ ᱢᱟᱱᱮ ᱢᱤᱫ ᱴᱚᱞᱟ ᱨᱮᱱ ᱫᱚ ᱵᱟᱝ ᱠᱟᱱᱟ ᱠᱚ᱾ ᱛᱟᱦᱞᱮ ᱠᱷᱟᱱ ᱱᱚᱰᱮ ᱚᱱᱠᱟ ᱨᱚᱠᱚᱢ ᱜᱮ ᱵᱚᱸᱜᱟ ᱵᱩᱨᱩ ᱯᱨᱚᱛᱮᱠ ᱥᱮᱨᱢᱟ ᱜᱮ ᱦᱩᱭᱩᱜ ᱠᱟᱱᱟ᱾ ᱟᱹᱰᱤ ᱵᱮᱥ, ᱟᱹᱰᱤ ᱥᱟᱨᱦᱟᱣ ᱜᱮ᱾ ᱟᱨ ᱱᱚᱣᱟ ᱫᱷᱟᱨᱮ ᱨᱮᱦᱚᱸ ᱛᱤᱸᱜᱩ ᱟᱠᱟᱱ ᱛᱟᱵᱚᱱᱟᱭ ᱟᱵᱚ, ᱢᱟᱱᱮ, ᱴᱷᱤᱠᱟᱹᱭᱟᱵᱚᱱ ᱥᱟᱱᱟᱢ ᱠᱚᱛᱮ ᱚᱱᱚᱞᱤᱭᱟᱹ ᱜᱚᱢᱠᱮ, ᱱᱚᱣᱟ ᱨᱟᱭᱴᱟᱨ ᱮᱥᱳᱥᱤᱭᱮᱥᱚᱱ ᱨᱮᱱ ᱥᱮᱠᱨᱮᱴᱟᱨᱤ ᱛᱚ, ᱦᱮᱸ ᱥᱮ, ᱢᱟᱱᱮ ᱳᱭᱮᱥᱴ ᱵᱮᱝᱜᱚᱞ᱾ ᱛᱚ ᱱᱩᱭ ᱴᱷᱮᱱ ᱠᱷᱚᱱᱟᱜ ᱠᱟᱹᱴᱤᱡ ᱢᱤᱫ ᱵᱟᱨ ᱠᱟᱛᱷᱟ ᱵᱚᱱ ᱠᱩᱞᱤᱭᱮᱭᱟ ᱟᱨᱠᱤ᱾ ᱱᱚᱣᱟ ᱪᱮᱫ ᱞᱮᱠᱟᱛᱮ, ᱢᱟᱱᱮ, ᱩᱱᱤ ᱫᱚ ᱧᱮᱞ ᱠᱟᱫᱮᱭᱟᱵᱚᱱ ᱥᱟᱱᱟᱢ ᱦᱚᱲ ᱜᱮ, ᱟᱨ ᱱᱚᱰᱮ ᱱᱚᱜᱼᱚᱭ ᱱᱚᱣᱟ ᱥᱟᱞᱟᱜ ᱦᱚᱸ ᱡᱚᱯᱲᱟᱣ ᱢᱮᱱᱟᱭᱟ᱾ ᱟᱫᱚ ᱱᱚᱣᱟ ᱪᱮᱫ ᱞᱮᱠᱟᱛᱮ ᱟᱯᱮ ᱯᱮ ᱪᱤᱱᱛᱟᱹ ᱵᱷᱟᱵᱽᱱᱟ ᱠᱮᱫᱟ ᱡᱮ ᱱᱚᱰᱮ ᱵᱚᱱ ᱢᱟᱜ ᱢᱚᱬᱮᱜᱼᱟ? ᱱᱚᱣᱟ ᱪᱤᱱᱛᱟᱹ ᱵᱷᱟᱵᱽᱱᱟ ᱫᱚ ᱛᱮᱦᱮᱧᱟᱜ ᱫᱚ ᱵᱟᱝ ᱠᱟᱱᱟ᱾ ᱟᱵᱚᱨᱮᱱ ᱥᱮᱠᱨᱮᱴᱟᱨᱤ ᱜᱚᱢᱠᱮ ᱞᱟᱹᱭ ᱠᱮᱫᱟᱭ, ᱡᱟᱦᱟᱸ ᱫᱚ 81 ᱥᱟᱞ ᱠᱷᱚᱱ ᱵᱚᱸᱜᱟ ᱵᱩᱨᱩ ᱦᱤᱡᱩᱜ ᱠᱟᱱᱟ᱾ ᱦᱤᱡᱩᱜ ᱠᱟᱱᱟ᱾ ᱦᱮᱸ, ᱟᱫᱚ ᱱᱚᱣᱟ ᱚᱠᱟ ᱞᱮᱠᱟᱛᱮ ᱱᱟᱭᱛᱮ ᱱᱟᱯᱟᱭ ᱛᱮ ᱱᱚᱣᱟ ᱵᱚᱸᱜᱟ ᱵᱩᱨᱩ ᱡᱤᱭᱟᱹᱲ ᱛᱟᱦᱮᱱᱟ, ᱱᱚᱰᱮ ᱟᱵᱚ ᱢᱤᱫᱴᱤᱱ ᱥᱟᱱᱛᱟᱲ ᱵᱟᱡᱟᱨ, ᱥᱟᱱᱛᱟᱲ ᱢᱟᱨᱠᱮᱴ, ᱚᱱᱟ ᱧᱩᱛᱩᱢ ᱛᱮ ᱡᱟᱦᱟᱸ ᱡᱟᱦᱮᱨ ᱱᱚᱰᱮ ᱫᱚᱦᱚ ᱢᱮᱱᱟᱜᱼᱟ, ᱚᱱᱟ ᱪᱤᱠᱟᱹ ᱛᱮᱵᱚᱱ ᱨᱩᱠᱷᱤᱭᱟᱹ ᱫᱚᱦᱚᱭᱟ, ᱚᱸᱰᱮᱱᱟᱜ ᱡᱟᱦᱟᱸ ᱟᱨᱚ ᱮᱴᱟᱜ ᱮᱴᱟᱜ ᱡᱟᱦᱮᱨ ᱠᱚ ᱞᱮᱠᱟ ᱡᱟᱦᱟᱸ ᱫᱚ ᱩᱛᱱᱟᱹᱣ ᱦᱩᱭᱩᱜᱼᱟ, ᱚᱸᱰᱮ ᱡᱟᱦᱟᱸ ᱞᱮᱠᱟᱱᱟᱜ ᱮᱴᱟᱜ ᱠᱚᱨᱮᱱᱟᱜ ᱡᱟᱦᱟᱸ ᱡᱟᱦᱮᱨ ᱠᱚᱵᱚᱱ ᱧᱮᱞ ᱮᱫᱟ, ᱚᱱᱠᱟᱱᱟᱜ ᱵᱮᱵᱚᱥᱛᱷᱟ ᱠᱚ ᱛᱟᱦᱮᱱᱟ ᱡᱚᱛᱚ ᱞᱮᱠᱟ, ᱟᱨ ᱚᱱᱟ ᱫᱚ ᱡᱚᱛᱚ ᱦᱚᱲᱟᱜ ᱜᱚᱲᱚ ᱥᱚᱯᱚᱦᱚᱫ ᱞᱮ ᱦᱩᱭᱩᱜᱼᱟ᱾ ᱚᱱᱟ ᱢᱟ ᱱᱚᱰᱮ ᱡᱟᱦᱟᱸ ᱫᱚᱨᱠᱟᱨ ᱠᱟᱱ ᱜᱮᱭᱟ᱾ ᱧᱩᱛᱩᱢ ᱫᱚ ᱱᱚᱰᱮ ᱧᱩᱛᱩᱢ ᱠᱟᱱ ᱨᱮᱦᱚᱸ, ᱚᱱᱟ ᱫᱚ ᱟᱵᱚ ᱡᱚᱛᱚ ᱦᱚᱲᱟᱜ ᱜᱮ᱾ ᱡᱚᱛᱚ ᱦᱚᱲᱟᱜ ᱜᱮ, ᱦᱳᱭ, ᱦᱳᱭ, ᱦᱳᱭ᱾ ᱟᱫᱚ ᱱᱚᱝᱠᱟ ᱡᱟᱣᱜᱮ ᱱᱚᱝᱠᱟ ᱵᱚᱱ ᱡᱚᱛᱚ ᱦᱚᱲ ᱵᱚᱱ ᱥᱮᱞᱮᱫ ᱦᱤᱡᱩᱜᱼᱟ, ᱛᱟᱦᱞᱮ ᱠᱷᱟᱱ ᱜᱮ ᱦᱚᱭᱛᱳ ᱛᱟᱭᱚᱢ ᱫᱟᱨᱟᱢ ᱱᱟᱯᱟᱭᱚᱜᱼᱟ᱾ ᱟᱨ ᱱᱤᱛᱚᱜ ᱢᱟᱱᱮ ᱱᱚᱣᱟ ᱠᱚ ᱠᱟᱹᱢᱤ ᱨᱮ ᱟᱵᱚᱣᱟᱜ ᱦᱟᱸᱜ ᱥᱟᱶᱛᱟ ᱮᱱᱛᱮᱫ ᱠᱟᱹᱢᱤ ᱠᱚᱨᱮ ᱱᱟᱦᱟᱜ ᱪᱮᱫ ᱞᱮᱠᱟ ᱠᱚ ᱦᱤᱡᱩᱜ ᱠᱟᱱ ᱛᱟᱵᱚᱱᱟ? ᱟᱨ ᱢᱟᱲᱟᱝ ᱠᱷᱚᱱ ᱫᱚ ᱟᱹᱰᱤ ᱡᱟᱹᱥᱛᱤ ᱠᱚ ᱥᱮᱞᱮᱫᱚᱜ ᱠᱟᱱᱟ ᱱᱤᱛᱚᱜ ᱫᱚ᱾ ᱟᱨ ᱟᱵᱚᱨᱮᱱ ᱢᱟᱹᱭ ᱵᱟᱹᱵᱩ ᱛᱟᱠᱚ ᱦᱚᱸ ᱦᱤᱡᱩᱜ ᱠᱟᱱᱟ, ᱠᱩᱥᱤᱭᱟᱜ ᱠᱟᱱᱟ ᱠᱚ ᱟᱨᱠᱤ᱾ জল পড়ে গেছে ওখানে, আর আমাকে সেলফি ধরাইছে। জল পড়ে গেছে ওখানে। ᱛᱚ ᱱᱚᱰᱮ ᱡᱟᱦᱟᱸᱭ ᱠᱚᱢᱤᱴᱤ ᱨᱮ ᱫᱚ ᱢᱟᱱᱮ ᱛᱤᱱᱟᱹᱜ ᱜᱟᱱ ᱟᱯᱮ ᱢᱮᱱᱟᱜ ᱯᱮᱭᱟ ᱱᱚᱰᱮ ᱠᱷᱮᱨᱣᱟᱞ, ᱮᱱᱛᱮᱫ ᱟᱯᱮ ᱱᱚᱣᱟ ᱢᱟᱨᱠᱮᱴ ᱨᱮᱱᱟᱜ ᱡᱟᱦᱟᱸ ᱢᱟᱱᱮ ᱧᱩᱛᱩᱢ ᱫᱚ ᱪᱮᱫ ᱯᱮ ᱧᱩᱛᱩᱢ ᱛᱟᱵᱚᱱᱟ? আর দাঁড়াই ধরাই দিচ্ছে আমাকে তো, ব্যস্ত লোককে তো ধরাই দিতে হবে। ᱚᱱᱟ ᱫᱚ ᱤᱭᱟᱹ, ᱱᱚᱣᱟ ᱢᱟᱨᱠᱮᱴ ᱠᱷᱮᱨᱣᱟᱞ ᱡᱟᱦᱮᱨ ᱛᱷᱟᱱ᱾ ᱚ, ᱠᱷᱮᱨᱣᱟᱞ ᱡᱟᱦᱮᱨ ᱛᱷᱟᱱ᱾ ᱩᱱ ᱥᱚᱢᱚᱭ SDO ᱥᱟᱦᱮᱵᱽ ᱥᱤᱝ ᱵᱚᱨᱢᱚᱱᱮ ᱛᱟᱦᱮᱸ ᱠᱟᱱᱟ, ᱩᱱᱤᱭᱟᱜ ᱟᱞᱮ ᱞᱮ ᱠᱷᱚᱡᱽ ᱞᱮᱫᱟ, ᱩᱱᱤ ᱢᱤᱫᱴᱟᱝ ᱵᱮᱵᱚᱥᱛᱷᱟ ᱟᱠᱟᱫ ᱞᱮᱭᱟ᱾ ᱚᱱᱟᱜᱮ ᱱᱤᱛᱚᱜ ᱫᱚ ᱟᱞᱮᱭᱟᱜ ᱥᱮ ᱥᱟᱱᱟᱢ ᱠᱚᱣᱟᱜ ᱟᱺᱜᱤᱵᱷᱟᱨ ᱚᱱᱟ ᱤᱭᱟᱹ ᱞᱮᱠᱟᱛᱮ ᱴᱟᱣᱩᱱ ᱪᱮᱛᱟᱱ ᱨᱮᱵᱚᱱ ᱡᱚᱛᱚᱱ ᱡᱚᱜᱟᱣ ᱠᱟᱛᱮ ᱵᱚᱱ ᱫᱚᱦᱚ ᱫᱟᱲᱮᱭᱟᱜᱼᱟ᱾ ᱚᱱᱟᱜᱮ ᱡᱚᱛᱚ ᱦᱚᱲᱟᱜ ᱟᱸᱥ, ᱟᱞᱮᱭᱟᱜ ᱟᱸᱥ᱾ ᱴᱷᱤᱠ ᱜᱮᱭᱟ, ᱟᱭᱢᱟ ᱥᱟᱨᱦᱟᱣ ᱥᱟᱱᱟᱢ ᱠᱚᱜᱮ᱾ ᱟᱨ ᱧᱮᱞᱟᱵᱚᱱ ᱛᱟᱭᱚᱢ ᱫᱟᱨᱟᱢ ᱪᱮᱫ ᱞᱮᱠᱟᱱᱟᱜ, ᱱᱚᱰᱮ ᱠᱷᱚᱱᱟᱜ ᱪᱮᱫ ᱞᱮᱠᱟ ᱥᱟᱡᱟᱣ ᱥᱟᱯᱲᱟᱣ ᱠᱟᱛᱮ ᱱᱟᱜ ᱟᱵᱚ ᱵᱚᱱ ᱩᱰᱩᱠ ᱠᱚᱣᱟ, ᱦᱮᱡ ᱤᱫᱤᱭ ᱛᱟᱵᱚᱱᱟᱵᱚᱱ ᱡᱟᱦᱮᱨ ᱵᱩᱴᱟᱹ ᱨᱮ᱾ ᱚᱱᱟᱜᱮ ᱥᱟᱱᱟᱢ ᱦᱚᱲ ᱯᱮ ᱧᱮᱞ ᱯᱮ, ᱟᱨ ᱫᱤᱥᱚᱢ ᱦᱚᱲ ᱪᱮᱫ ᱞᱮᱠᱟ ᱯᱮ ᱧᱮᱞ ᱮᱫᱟ, ᱪᱮᱫ ᱞᱮᱠᱟ ᱵᱟᱯᱮ ᱧᱮᱞ ᱮᱫᱟ, ᱟᱯᱮ ᱥᱟᱱᱟᱢ ᱢᱟᱱᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱴᱷᱤᱠ ᱜᱮᱭᱟ, ᱢᱟ ᱮᱱᱠᱷᱟᱱ ᱥᱟᱱᱟᱢ ᱠᱚᱜᱮ ᱦᱮᱸ, ᱢᱟ ᱡᱚᱦᱟᱨ᱾ ᱡᱚᱦᱟᱨ᱾